ᱟᱵᱚ ᱛᱮᱜᱮ ᱠᱚ ᱚᱱᱩᱵᱟᱫ ᱦᱚᱪᱚᱭᱟ᱾ ᱟᱵᱚ ᱛᱮᱜᱮ ᱚᱱᱩᱵᱟᱫ, ᱟᱵᱚᱨᱮᱱ ᱦᱚᱲ ᱨᱮᱱ ᱡᱟᱦᱟᱸᱭ ᱥᱚᱢᱟᱡᱽ ᱤᱭᱟᱹ ᱠᱚ ᱢᱮᱱᱟᱜ ᱠᱚᱫᱚ, ᱞᱤᱴᱟᱨᱟᱨᱤ ᱦᱚᱲ ᱢᱮᱱᱟᱜ ᱠᱚᱫᱚ, ᱯᱚᱱᱰᱤᱛ ᱦᱚᱲ ᱢᱮᱱᱟᱜ, ᱚᱞᱚᱜ ᱯᱟᱲᱦᱟᱣ ᱦᱚᱲ ᱢᱮᱱᱟᱜ, ᱱᱩᱠᱩ ᱛᱮᱠᱚ ᱠᱚ ᱠᱟᱹᱢᱤ ᱦᱚᱪᱚᱭᱟ᱾ ᱛᱚ ᱤᱧᱟᱹᱜ ᱦᱚᱸ ᱚᱱᱛᱚᱨ ᱨᱮᱱᱟᱜ ᱱᱚᱣᱟ ᱢᱤᱫᱴᱟᱝ ᱨᱟᱸᱜᱟᱣᱱᱟᱧ ᱥᱚᱫᱚᱨ ᱮᱫᱟ ᱡᱮ ᱟᱵᱚ ᱦᱚᱲ ᱦᱚᱯᱚᱱ ᱡᱟᱦᱟᱸᱭ ᱵᱚᱱ ᱥᱟᱱᱛᱟᱲᱤ ᱠᱳᱴᱟ ᱨᱮᱵᱚᱱ ᱪᱟᱹᱠᱨᱤ ᱠᱟᱱᱟ, ᱥᱟᱱᱛᱟᱲᱟᱜ ᱨᱤᱡᱟᱨᱵᱷ ᱠᱳᱴᱟ ᱨᱮᱵᱚᱱ ᱡᱚᱢ ᱮᱫᱟ, ᱥᱚᱢᱟᱡᱽ ᱨᱮᱱᱟᱜ ᱵᱚᱱ ᱡᱚᱢ ᱮᱫᱟ, ᱟᱵᱚ ᱦᱚᱲ ᱦᱚᱯᱚᱱ ᱠᱚ ᱱᱚᱣᱟ ᱢᱤᱫᱴᱟᱝ ᱟᱵᱚ ᱜᱩᱡᱩᱜ ᱨᱮᱱᱟᱜ ᱜᱤᱨᱟᱹ, ᱜᱩᱡᱩᱜ ᱨᱮᱱᱟᱜ ᱥᱟᱸᱫᱮᱥ ᱟᱵᱚ ᱟᱞᱚᱯᱮ ᱚᱱᱩᱵᱟᱫ ᱛᱟᱵᱚᱱᱟ᱾ ᱛᱚ ᱱᱚᱣᱟ ᱠᱟᱛᱷᱟ ᱵᱟᱠᱚ ᱞᱟᱹᱭ ᱮᱫᱟ ᱡᱮ ᱡᱚᱢᱥᱤᱢ ᱵᱤᱱᱛᱤ ᱟᱨᱚ ᱮᱴᱟᱜ ᱵᱷᱟᱥᱟᱛᱮ ᱚᱱᱩᱵᱟᱫ ᱦᱩᱭᱩᱜᱼᱟ᱾ ᱫᱷᱚᱨᱚᱢ ᱤᱫᱤ ᱠᱟᱛᱮ ᱫᱚ ᱟᱵᱚ ᱱᱤᱡᱮᱨᱟᱜ ᱜᱨᱟᱥᱨᱩᱴ ᱨᱮ ᱠᱟᱹᱢᱤ ᱦᱚᱨᱟ ᱨᱮᱵᱚᱱ ᱛᱟᱦᱮᱱᱟ, ᱮᱱᱠᱷᱟᱱ ᱜᱮ ᱡᱚᱢᱥᱤᱢ ᱵᱤᱱᱛᱤ ᱨᱮᱱᱟᱜ ᱢᱟᱹᱱ ᱟᱵᱚᱣᱟᱜ ᱛᱟᱦᱮᱱᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱠᱮᱢᱨᱟ ᱥᱟᱢᱟᱝ ᱨᱮ ᱡᱟᱦᱟᱸᱭ ᱜᱚᱢᱠᱮ ᱢᱮᱱᱟᱭᱟ, ᱱᱩᱭ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣᱮᱭᱟ᱾ ᱢᱟᱱᱚᱛᱟᱱ ᱥᱚᱢᱟᱭ ᱠᱤᱥᱠᱩ ᱜᱚᱢᱠᱮ, ᱥᱟᱹᱨᱤ ᱫᱷᱚᱨᱚᱢ ᱜᱩᱨᱩ ᱵᱟᱵᱟ, ᱥᱟᱹᱨᱤ ᱫᱷᱚᱨᱚᱢ ᱯᱨᱚᱪᱟᱨᱚᱠ ᱠᱟᱱ ᱛᱟᱵᱚᱱᱟᱭ᱾ ᱟᱫᱚ ᱛᱤᱦᱤᱧ ᱫᱚ ᱢᱤᱫᱴᱮᱱ ᱵᱤᱥᱮᱥ ᱜᱟᱞᱢᱟᱨᱟᱣ ᱤᱫᱤ ᱠᱟᱛᱮ ᱤᱧ ᱥᱮᱴᱮᱨ ᱟᱠᱟᱱᱟ᱾ ᱚᱱᱟ ᱜᱟᱞᱢᱟᱨᱟᱣ ᱫᱚ ᱦᱩᱭᱩᱜ ᱠᱟᱱᱟ ᱡᱮ ᱯᱩᱱᱭᱟᱹ ᱞᱮᱝᱜᱩᱭᱮᱡᱽ ᱛᱮ, ᱛᱩᱨᱩᱭ ᱜᱚᱴᱮᱡ ᱞᱮᱝᱜᱩᱭᱮᱡᱽ ᱛᱮ ᱨᱟᱢᱟᱭᱚᱱ ᱴᱨᱟᱱᱥᱞᱮᱴᱚᱜ ᱞᱟᱹᱜᱤᱫ, ᱚᱱᱟ ᱫᱚ ᱴᱨᱟᱱᱥᱞᱮᱴ ᱞᱟᱹᱜᱤᱫ ᱠᱚ Higher Education Department of Ministry, ᱚᱱᱟ ᱫᱚ ᱜᱚᱵᱷᱚᱨᱱᱢᱮᱱᱴ ᱚᱯᱷ ᱤᱱᱰᱤᱭᱟ, ᱟᱨ ᱚᱱᱟ ᱥᱟᱶᱛᱮ Department of Higher Education, Government of West Bengal, ᱱᱩᱠᱤᱱᱟᱜ ᱜᱚᱲᱚ ᱜᱚᱯᱚᱲᱚ ᱛᱮ᱾ ᱜᱚᱢᱠᱮ, ᱚᱠᱟ ᱞᱮᱠᱟᱢ ᱧᱮᱞ ᱮᱫᱟ ᱨᱟᱢᱟᱭᱚᱱ ᱟᱵᱚ ᱥᱟᱱᱛᱟᱲᱤ ᱛᱮ ᱴᱨᱟᱱᱥᱞᱮᱴᱚᱜ ᱠᱟᱱᱟ, ᱱᱚᱣᱟ ᱨᱮᱱᱟᱜ ᱟᱢᱟᱜ ᱯᱨᱚᱛᱤᱠᱨᱤᱭᱟ ᱯᱳᱭᱞᱳ ᱨᱮ ᱵᱟᱲᱟᱭ ᱥᱟᱱᱟᱧ ᱠᱟᱱᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱱᱚᱜᱼᱚ ᱱᱚᱣᱟ ᱡᱟᱦᱟᱸ ᱨᱟᱢᱟᱭᱚᱱ ᱟᱵᱚ ᱥᱟᱱᱛᱟᱲᱤ ᱛᱮ ᱥᱮ ᱠᱩᱲᱩᱠ ᱵᱷᱟᱥᱟ ᱛᱮ ᱥᱮ ᱠᱚᱲᱟ ᱵᱷᱟᱥᱟ ᱛᱮ, ᱵᱷᱩᱢᱤᱡ ᱵᱷᱟᱥᱟ ᱛᱮ, ᱱᱚᱝᱠᱟᱱᱟᱜ ᱛᱩᱨᱩᱭ ᱜᱚᱴᱟᱝ ᱟᱵᱚ ᱟᱹᱫᱤᱵᱟᱹᱥᱤ ᱠᱚᱣᱟᱜ ᱵᱷᱟᱥᱟ ᱛᱮᱠᱚ ᱚᱱᱩᱵᱟᱫ ᱞᱟᱹᱜᱤᱫᱚᱜ ᱠᱟᱱ ᱫᱚ, ᱡᱟᱦᱟᱸ ᱠᱟᱹᱢᱤᱦᱚᱨᱟ ᱥᱚᱨᱠᱟᱨᱮ ᱥᱟᱵ ᱟᱠᱟᱫᱟ, ᱱᱚᱣᱟ ᱫᱚ ᱟᱵᱚ ᱥᱟᱱᱛᱟᱲ ᱡᱟᱹᱛᱤ ᱥᱮ ᱡᱚᱛᱚ ᱚᱞ ᱴᱨᱟᱭᱤᱵ ᱠᱚ ᱢᱩᱪᱟᱹᱫ ᱠᱟᱛᱮ ᱥᱟᱱᱟᱢ ᱠᱚᱜᱮ ᱦᱤᱱᱫᱩ ᱫᱷᱚᱨᱚᱢ ᱨᱮ ᱥᱚᱲᱚ ᱵᱚᱞᱚ ᱨᱮᱱᱟᱜ ᱢᱤᱫᱴᱟᱝ ᱢᱩᱪᱟᱹᱫ ᱠᱟᱹᱢᱤᱦᱚᱨᱟ ᱠᱟᱱᱟ᱾ ᱟᱹᱰᱤ ᱫᱤᱱ ᱠᱷᱚᱱ ᱜᱮ ᱱᱚᱣᱟ ᱠᱟᱹᱢᱤ ᱫᱚᱠᱚ ᱠᱟᱹᱢᱤᱭᱮᱫᱟ, ᱠᱤᱱᱛᱩ ᱱᱤᱛᱚᱜ ᱫᱚ ᱟᱠᱚᱣᱟᱜ ᱫᱷᱚᱨᱢᱚ ᱥᱟᱥᱛᱚᱨ ᱠᱚ ᱥᱟᱱᱛᱟᱲ ᱡᱟᱹᱛᱤ ᱥᱮ ᱢᱩᱸᱰᱟᱹ ᱡᱟᱹᱛᱤ ᱥᱮ ᱱᱩᱠᱩ ᱳᱨᱟᱝ ᱡᱟᱹᱛᱤ ᱥᱮ ᱦᱳ ᱞᱟᱲᱠᱟ ᱥᱮ ᱵᱷᱩᱢᱤᱡ ᱢᱩᱸᱰᱟᱹ ᱡᱟᱦᱟᱸᱭ ᱜᱮ ᱢᱮᱱᱟᱜ ᱠᱚ, ᱥᱟᱱᱟᱢ ᱦᱚᱲ ᱴᱷᱮᱱ ᱱᱚᱣᱟ ᱤᱫᱤ ᱠᱟᱛᱮ ᱟᱵᱚ ᱥᱟᱱᱛᱟᱲᱤ ᱟᱯᱟᱱ ᱟᱹᱯᱤᱱ ᱵᱷᱟᱥᱟ ᱨᱮ, ᱴᱨᱟᱭᱵᱮᱞ ᱵᱷᱟᱥᱟ ᱨᱮ ᱱᱚᱣᱟ ᱚᱱᱩᱵᱟᱫ ᱠᱟᱛᱮ ᱱᱩᱠᱩ ᱛᱟᱞᱟᱨᱮ ᱱᱚᱣᱟ ᱨᱮᱱᱟᱜ ᱯᱨᱚᱪᱟᱨ ᱯᱨᱚᱥᱟᱨ ᱨᱮᱱᱟᱜ ᱠᱟᱹᱢᱤ ᱠᱟᱛᱮ ᱟᱵᱚᱣᱟᱜ ᱨᱮᱦᱮᱫ ᱜᱮ ᱩᱯᱲᱟᱹᱣ ᱨᱮᱱᱟᱜ ᱢᱤᱫᱴᱟᱝ ᱠᱟᱹᱢᱤ ᱦᱚᱨᱟ ᱟᱫᱚ ᱥᱚᱨᱠᱟᱨ ᱛᱚᱨᱚᱯ ᱠᱷᱚᱱ ᱠᱚ ᱥᱟᱵ ᱟᱠᱟᱫᱟ᱾ ᱛᱚ ᱱᱚᱣᱟ ᱨᱮ, ᱱᱚᱣᱟ ᱫᱚ ᱤᱧ ᱛᱚᱨᱚᱯ ᱠᱷᱚᱱ ᱫᱚ ᱱᱚᱣᱟ ᱫᱚ ᱟᱹᱰᱤ ᱵᱷᱟᱹᱜᱤ ᱢᱮᱫ ᱛᱮᱫᱚ ᱵᱟᱹᱧ ᱧᱮᱞ ᱮᱫᱟ᱾ ᱱᱚᱣᱟ ᱫᱚ ᱟᱵᱚ ᱥᱟᱱᱛᱟᱲ ᱡᱟᱹᱛᱤ ᱥᱮ ᱢᱩᱸᱰᱟᱹ ᱡᱟᱹᱛᱤ ᱥᱮ ᱴᱨᱟᱭᱵᱮᱞ ᱠᱚ ᱡᱟᱦᱟᱸᱭ ᱢᱮᱱᱟᱜ ᱵᱚᱱ, ᱱᱚᱣᱟ ᱢᱩᱪᱟᱹᱫ ᱨᱮᱱᱟᱜ ᱠᱟᱹᱢᱤ ᱦᱚᱨᱟ ᱠᱚ ᱥᱟᱵ ᱟᱠᱟᱫᱟ᱾ ᱱᱚᱣᱟ᱾ ᱮᱠᱟᱞ᱾ ᱜᱚᱢᱠᱮ, ᱱᱚᱣᱟ ᱤᱫᱤ ᱠᱟᱛᱮ United Forum of All Adivasi Organization ᱯᱟᱥᱴᱟ ᱥᱮᱫ ᱠᱷᱚᱱᱟᱜ ᱨᱟᱸᱜᱟᱣᱱᱟ ᱥᱚᱫᱚᱨ ᱞᱟᱹᱜᱤᱫ ᱠᱚ ᱡᱮ ᱟᱵᱚ ᱥᱟᱱᱛᱟᱲᱤ ᱛᱮ ᱚᱞᱚᱜ ᱯᱟᱲᱦᱟᱜ ᱞᱟᱹᱜᱤᱫ ᱩᱱ ᱡᱟᱦᱟᱸ ᱠᱚ ᱟᱵᱚ ᱵᱚᱱ ᱰᱤᱢᱟᱱᱰ ᱮᱫᱟ, ᱟᱵᱚᱣᱟᱜ ᱚᱞᱚᱜ ᱯᱟᱲᱦᱟᱜ ᱞᱟᱹᱜᱤᱫ ᱯᱩᱛᱷᱤ ᱯᱚᱛᱚᱵ ᱠᱚ ᱵᱟᱹᱱᱩᱜᱼᱟ, ᱠᱤᱛᱟᱹᱵ ᱠᱚ ᱵᱟᱹᱱᱩᱜᱼᱟ, ᱥᱠᱩᱞ ᱠᱚᱞᱮᱡᱽ ᱠᱚ ᱵᱚᱱᱫᱚᱜ ᱠᱟᱱᱟ, ᱢᱟᱪᱮᱫ ᱠᱚ ᱴᱷᱤᱠ ᱴᱷᱟᱠ ᱵᱟᱹᱱᱩᱜ ᱠᱚᱣᱟ, ᱟᱨ ᱱᱚᱛᱮ ᱫᱚ ᱨᱟᱢᱟᱭᱚᱱ ᱠᱚ ᱥᱩᱨ ᱟᱵᱚᱱ ᱞᱟᱹᱜᱤᱫ, ᱱᱚᱣᱟ ᱨᱮᱱᱟᱜ ᱵᱤᱨᱳᱫᱷ ᱦᱩᱭᱩᱜ ᱞᱟᱹᱜᱤᱫ᱾ ᱚᱠᱟ ᱞᱮᱠᱟᱢ ᱧᱮᱞᱮᱜᱼᱟ? ᱱᱚᱛᱮ ᱢᱟ ᱚᱞᱚᱜ ᱯᱟᱲᱦᱟᱣ ᱠᱷᱚᱱ ᱠᱚ ᱪᱷᱩᱰᱟᱹᱨᱮᱫ ᱵᱚᱱᱟ, ᱢᱮᱱᱠᱷᱟᱱ ᱚᱱᱟ ᱫᱷᱚᱨᱢᱚ ᱜᱨᱚᱱᱛᱷᱚ ᱫᱚᱠᱚ ᱥᱟᱢᱟᱝ ᱟᱵᱚᱱ ᱞᱟᱹᱜᱤᱫ᱾ ᱦᱮᱸ, ᱱᱚᱣᱟ ᱡᱟᱦᱟᱸ ᱨᱟᱸᱜᱟᱣᱱᱟ ᱥᱮ ᱱᱚᱣᱟ ᱪᱮᱛᱟᱱ ᱨᱮ ᱢᱤᱫᱴᱟᱝ ᱯᱨᱚᱛᱤᱵᱟᱫ ᱥᱮ ᱵᱤᱠᱠᱷᱳᱵ ᱥᱮ ᱫᱤᱠᱩ ᱛᱮ ᱡᱟᱦᱟᱸ ᱠᱚ ᱢᱮᱱᱫᱚ ᱮᱡᱤᱴᱮᱥᱚᱱ, ᱱᱚᱜᱼᱚ ᱱᱟ ᱫᱚ ᱦᱩᱭᱩᱜ ᱫᱚ ᱫᱚᱨᱠᱟᱨ ᱠᱟᱱ ᱜᱮᱭᱟ᱾ ᱠᱟᱨᱚᱱ ᱟᱵᱚ ᱦᱚᱲ ᱠᱟᱱᱟ ᱵᱚᱱ, ᱨᱟᱸᱜᱟᱣᱱᱟ ᱡᱩᱫᱤ ᱵᱟᱵᱚᱱ ᱩᱫᱩᱜ ᱞᱮᱠᱷᱟᱱ ᱪᱤᱠᱟᱹᱛᱮ ᱥᱚᱨᱠᱟᱨ ᱥᱮ ᱱᱩᱠᱩ ᱵᱚᱱ ᱵᱟᱲᱟᱭ ᱦᱚᱪᱚ ᱠᱚᱣᱟ ᱡᱮ ᱱᱚᱣᱟ ᱫᱚ ᱟᱞᱮᱭᱟᱜ ᱫᱚ ᱵᱷᱟᱹᱜᱤ ᱢᱮᱫ ᱛᱮ ᱵᱟᱞᱮ ᱧᱮᱞ ᱮᱫᱟ, ᱥᱮ ᱱᱚᱣᱟ ᱫᱚ ᱵᱟᱝᱞᱮ ᱦᱩᱭ ᱦᱚᱪᱚᱣᱟᱜᱼᱟ᱾ ᱠᱟᱛᱷᱟ ᱦᱩᱭᱩᱜ ᱠᱟᱱᱟ, ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱥᱚᱨᱠᱟᱨ ᱪᱟᱞᱟᱜ ᱠᱟᱱ ᱫᱚ, ᱱᱚᱣᱟ ᱥᱚᱨᱠᱟᱨ ᱫᱚ ᱱᱩᱠᱩ ᱫᱚ ᱡᱟᱦᱟᱱᱟᱜ ᱢᱚᱛᱚᱵᱟᱫ ᱛᱮᱫᱚ ᱵᱟᱠᱚ ᱯᱟᱹᱛᱭᱟᱹᱣᱟ᱾ ᱥᱮ ᱨᱮᱸᱜᱮᱡ ᱦᱚᱲ ᱠᱚ, ᱱᱟᱪᱟᱨ ᱦᱚᱲ ᱠᱚ, ᱱᱩᱠᱩ ᱥᱩᱥᱟᱹᱨ ᱠᱚ ᱞᱟᱹᱜᱤᱫ ᱫᱚ ᱵᱟᱠᱚ, ᱟᱠᱚᱣᱟᱜ ᱥᱩᱵᱟᱹ ᱥᱮ ᱫᱷᱮᱭᱟᱱ ᱫᱚ ᱵᱟᱹᱱᱩᱜ ᱛᱟᱠᱚᱣᱟ᱾ ᱱᱩᱠᱩᱣᱟᱜ ᱫᱚ ᱢᱤᱫᱴᱟᱝ ᱡᱮ ᱱᱚᱰᱮ ᱫᱚ ᱵᱟᱢᱵᱷᱚᱨᱱᱚᱵᱟᱫ, ᱢᱳᱣᱞᱚᱵᱟᱫ, ᱱᱚᱜᱼᱚ ᱱᱟ ᱠᱟᱹᱢᱤ ᱦᱚᱨᱟ ᱜᱮ ᱱᱚᱣᱟ ᱫᱤᱥᱚᱢ ᱨᱮᱫᱚ ᱥᱚᱨᱠᱟᱨᱮ ᱱᱚᱝᱠᱟ ᱞᱮᱠᱟᱛᱮ ᱪᱟᱞ ᱯᱚᱨᱤᱪᱟᱞᱚᱱᱟ᱾ ᱟᱨ ᱱᱤᱛᱚᱜ ᱡᱮ ᱥᱚᱨᱠᱟᱨ ᱦᱮᱡ ᱟᱠᱟᱱ, ᱱᱩᱭ ᱥᱚᱨᱠᱟᱨ ᱫᱚ ᱟᱨᱚ ᱱᱚᱣᱟ ᱫᱚ ᱟᱹᱰᱤ ᱜᱮ, ᱢᱟᱱᱮ ᱱᱮᱠᱮᱰ ᱵᱷᱟᱵᱛᱮ, ᱟᱹᱰᱤ ᱢᱤᱫᱴᱟᱝ ᱵᱟᱹᱲᱤᱡ ᱤᱭᱟᱹ ᱵᱷᱟᱵ ᱛᱮᱜᱮ ᱚᱱᱟ ᱫᱚ ᱟᱬᱜᱚ ᱟᱠᱟᱱᱟᱭ᱾ ᱠᱟᱛᱷᱟ ᱦᱩᱭᱩᱜ ᱠᱟᱱᱟ, ᱱᱚᱰᱮ ᱫᱚ ᱚᱱᱮ ᱢᱤᱫᱴᱟᱝ ᱵᱟᱠᱚ ᱞᱟᱹᱭᱟ, ᱢᱟᱨᱠᱥᱵᱟᱫ, ᱞᱮᱱᱤᱱᱵᱟᱫ, ᱜᱟᱱᱫᱷᱤᱵᱟᱫ ᱥᱮ ᱟᱵᱚᱣᱟᱜ ᱟᱹᱫᱤᱵᱟᱹᱥᱤᱵᱟᱫ, ᱚᱠᱟ ᱵᱟᱫ ᱜᱮ ᱵᱟᱝ ᱪᱟᱞᱟᱜ, ᱱᱚᱰᱮ ᱫᱚ ᱵᱨᱟᱦᱢᱚᱱᱚᱵᱟᱫ ᱪᱟᱞᱟᱜᱼᱟ᱾ ᱵᱨᱟᱦᱢᱚᱱᱚᱵᱟᱫ ᱨᱮᱱᱟᱜ ᱜᱮ ᱱᱩᱠᱩᱣᱟᱜ ᱜᱮ ᱥᱤᱞᱮᱵᱟᱥ ᱛᱟᱠᱚ, ᱱᱩᱠᱩᱣᱟᱜ ᱜᱮ ᱱᱚᱣᱟ ᱨᱮᱱᱟᱜ ᱠᱟᱹᱢᱤ ᱦᱚᱨᱟ ᱟᱵᱚ ᱴᱷᱮᱱ ᱠᱚ ᱚᱨᱥᱚᱝ ᱫᱟᱠᱚ᱾ ᱱᱚᱣᱟ ᱫᱚ ᱯᱨᱚᱛᱤᱵᱟᱫ ᱟᱵᱚ ᱦᱩᱭ ᱫᱚᱨᱠᱟᱨ᱾ ᱱᱚᱣᱟ ᱫᱚ ᱟᱵᱚ ᱦᱚᱲ ᱦᱚᱯᱚᱱ ᱦᱤᱱᱫᱩ ᱠᱚᱨᱚᱱ ᱨᱮᱱᱟᱜ ᱢᱤᱫᱴᱟᱝ ᱢᱩᱪᱟᱹᱫ ᱠᱟᱹᱢᱤ ᱱᱩᱭ ᱥᱚᱨᱠᱟᱨᱮ ᱥᱟᱵ ᱟᱠᱟᱫᱟ᱾ ᱱᱚᱣᱟ ᱫᱚ ᱠᱮᱱᱫᱨᱚ ᱥᱚᱨᱠᱟᱨᱟᱜ ᱥᱮ ᱡᱟᱦᱟᱸᱭ ᱠᱚ ᱫᱤᱞᱞᱤ ᱨᱮᱠᱚ ᱪᱟᱞᱟᱣᱮᱫ ᱫᱚ ᱱᱩᱠᱩᱣᱟᱜ ᱦᱟᱭᱟᱨ ᱮᱰᱩᱠᱮᱥᱚᱱ ᱰᱤᱯᱟᱨᱴᱢᱮᱱᱴ ᱨᱮᱱᱟᱜ ᱥᱤᱞ ᱨᱮᱱᱟᱜ ᱢᱤᱫᱴᱟᱝ ᱚᱨᱰᱟᱨ ᱨᱮ ᱨᱟᱡᱽᱡᱚ ᱥᱚᱨᱠᱟᱨ ᱠᱚ ᱚᱸᱰᱮ ᱠᱚ ᱠᱟᱹᱢᱤ ᱦᱚᱪᱚᱭᱮ ᱠᱟᱱᱟ ᱠᱚ᱾ ᱛᱟᱦᱞᱮ ᱚᱱᱟᱨᱮ ᱟᱵᱚ ᱦᱤᱱᱫᱩ ᱠᱚᱨᱮᱱᱟᱜ ᱢᱩᱪᱟᱹᱫ ᱯᱮᱨᱮᱠ ᱱᱩᱠᱩ ᱟᱵᱚ ᱴᱷᱮᱱ ᱠᱚ ᱤᱭᱟᱹᱭᱮᱫᱟ, ᱴᱷᱚᱠᱟᱣ ᱮᱫᱟ᱾ ᱠᱟᱛᱷᱟ ᱦᱩᱭᱩᱜ ᱠᱟᱱᱟ, ᱟᱵᱚ ᱱᱚᱣᱟ ᱫᱤᱥᱚᱢ ᱨᱮᱱ ᱦᱚᱲ ᱥᱤᱫᱩ ᱠᱟᱹᱱᱦᱩ ᱠᱤᱱ ᱦᱩᱞ ᱠᱮᱫᱟ᱾ ᱥᱤᱫᱩ ᱠᱟᱹᱱᱦᱩ ᱠᱤᱱ ᱦᱩᱞ ᱠᱮᱫᱟ, ᱢᱚᱛᱞᱚᱵ ᱪᱮᱫ ᱨᱮᱠᱤᱱ ᱦᱩᱞ ᱠᱮᱫᱟ? ᱢᱟᱹᱡᱷᱤ ᱥᱤᱥᱴᱮᱢ ᱨᱮᱠᱤᱱ ᱦᱩᱞ ᱠᱮᱫᱟ᱾ ᱛᱤᱞᱠᱟᱹ ᱢᱟᱹᱡᱷᱤ ᱦᱩᱞ ᱞᱮᱫᱟ, ᱪᱮᱫ ᱨᱮ ᱦᱩᱞ ᱞᱮᱫᱟ? ᱢᱟᱹᱡᱷᱤ ᱥᱤᱥᱴᱮᱢ ᱨᱮ ᱦᱩᱞ ᱞᱮᱫᱟᱭ᱾ ᱛᱟᱦᱞᱮ ᱟᱵᱚ ᱱᱚᱝᱠᱟ ᱢᱟᱹᱡᱷᱤ ᱥᱤᱥᱴᱮᱢ ᱨᱮ ᱟᱵᱚ ᱥᱟᱱᱛᱟᱲ ᱡᱟᱹᱛᱤᱭᱟᱜ ᱫᱷᱚᱨᱚᱢ ᱡᱟᱦᱟᱸ ᱫᱚ ᱢᱟᱹᱡᱷᱤ ᱥᱤᱥᱴᱮᱢ ᱨᱮ ᱥᱟᱵ ᱫᱚᱦᱚ ᱢᱮᱱᱟᱜ ᱫᱚ, ᱡᱟᱦᱟᱸ ᱫᱚ ᱥᱟᱹᱨᱤ ᱫᱷᱚᱨᱚᱢ ᱨᱮᱱᱟᱜ ᱢᱤᱫᱴᱟᱝ ᱠᱟᱹᱢᱤᱦᱚᱨᱟ ᱢᱮᱱᱟᱜ ᱫᱚ, ᱱᱚᱣᱟ ᱩᱱ ᱥᱚᱢᱚᱭ ᱯᱟᱹᱦᱤᱞ ᱞᱟᱹᱜᱤᱫ, ᱯᱟᱹᱦᱩᱲ ᱞᱟᱹᱜᱤᱫ ᱪᱮᱫ ᱵᱮᱵᱚᱥᱛᱷᱟ ᱦᱩᱭ ᱞᱮᱱᱟ? ᱥᱤᱫᱩ ᱠᱟᱹᱱᱦᱩ ᱢᱟ ᱥᱟᱵ ᱠᱟᱛᱮ ᱠᱚ ᱜᱚᱡ ᱠᱮᱫ ᱠᱤᱱᱟᱹ, ᱟᱨ ᱟᱵᱚᱣᱟᱜ ᱱᱚᱣᱟ ᱥᱟᱱᱛᱟᱲ ᱯᱚᱨᱜᱚᱱᱟ ᱱᱚᱱ ᱨᱮᱜᱩᱞᱮᱴᱤᱝ ᱢᱤᱫᱴᱟᱝ ᱡᱮᱞᱟ ᱠᱚ ᱮᱢ ᱠᱮᱫᱟ᱾ ᱚᱱᱟ ᱮᱢ ᱠᱟᱛᱮ ᱟᱵᱚ ᱢᱤᱫ ᱨᱚᱠᱚᱢ ᱠᱚ ᱵᱷᱩᱞᱟᱹᱣ ᱠᱮᱫ ᱵᱚᱱᱟ, ᱠᱤᱱᱛᱩ ᱢᱤᱫᱴᱟᱝ ᱠᱟᱹᱢᱤ ᱠᱚ ᱥᱟᱵ ᱠᱮᱫᱟ ᱡᱮ ᱥᱟᱱᱟᱢ ᱦᱚᱲ ᱱᱚᱰᱮ ᱠᱚ ᱵᱟᱨᱚᱱ ᱠᱮᱫ ᱠᱚᱣᱟ, ᱢᱮᱱᱠᱷᱟᱱ ᱢᱤᱥᱚᱱᱟᱨᱤ ᱠᱚᱫᱚ ᱠᱟᱹᱢᱤ ᱠᱚ ᱟᱲᱟᱜ ᱟᱫ ᱠᱚᱣᱟ᱾ ᱥᱟᱱᱛᱟᱲ ᱯᱚᱨᱜᱚᱱᱟ ᱥᱮ ᱡᱟᱦᱟᱸ ᱦᱩᱞ ᱮᱞᱟᱠᱟ ᱠᱟᱱ ᱫᱚ ᱵᱤᱦᱟᱨ ᱨᱮᱱᱟᱜ ᱩᱱ ᱥᱚᱢᱚᱭ ᱨᱮᱱᱟᱜ ᱡᱟᱦᱟᱸ ᱠᱚ ᱵᱮᱱᱟᱣ ᱞᱮᱫ ᱫᱚ, ᱱᱤᱛᱚᱜ ᱫᱚ ᱡᱷᱟᱲᱠᱷᱚᱸᱰ ᱠᱟᱱᱟ᱾ ᱛᱚ ᱛᱟᱦᱞᱮ ᱩᱱᱠᱩ ᱢᱤᱥᱚᱱᱟᱨᱤ ᱠᱚ ᱟᱲᱟᱜ ᱟᱫ ᱠᱚᱣᱟ᱾ ᱢᱤᱥᱚᱱᱟᱨᱤ ᱠᱚ ᱯᱳᱭᱞᱳ ᱪᱮᱫ ᱠᱚ ᱪᱤᱠᱟᱹ ᱠᱮᱫᱟ? ᱟᱵᱚ ᱥᱟᱱᱛᱟᱲ ᱚᱱᱛᱮ ᱟᱵᱚᱣᱟᱜ ᱢᱤᱞᱤᱴᱮᱱᱥᱤ, ᱟᱵᱚᱣᱟᱜ ᱫᱷᱚᱨᱚᱢ ᱨᱮᱱᱟᱜ, ᱟᱵᱚ ᱡᱩᱢᱤᱫ ᱥᱮ ᱟᱵᱚᱣᱟᱜ ᱥᱚᱝᱥᱠᱨᱤᱛᱤ ᱥᱮ ᱞᱟᱠᱪᱟᱨ, ᱟᱵᱚᱣᱟᱜ ᱚᱠᱚᱭ ᱠᱚ ᱚᱪᱚᱜ ᱵᱚᱱᱟ ᱪᱤᱠᱟᱹᱛᱮ? ᱱᱩᱠᱩ ᱯᱳᱭᱞᱳ ᱠᱚ ᱚᱱᱩᱵᱟᱫ ᱠᱮᱫᱟ, ᱚᱱᱟ ᱫᱚ ᱦᱩᱭᱩᱜ ᱠᱟᱱᱟ ᱵᱟᱭᱵᱮᱞ ᱠᱚ ᱚᱱᱩᱵᱟᱫ ᱠᱮᱫᱟ ᱥᱟᱱᱛᱟᱲᱤ ᱛᱮ᱾ ᱱᱩᱠᱩ ᱢᱤᱥᱚᱱᱟᱨᱤ ᱠᱚ ᱯᱚᱨᱮ ᱟᱵᱚ ᱴᱷᱮᱱ ᱠᱚ ᱥᱟᱹᱵᱟᱹᱥᱤᱭᱮᱱᱟ, ᱟᱯᱮ ᱞᱟᱹᱜᱤᱫ ᱫᱚᱢᱮ ᱞᱮ ᱠᱟᱹᱢᱤ ᱠᱮᱫᱟ, ᱱᱚᱣᱟ ᱵᱷᱟᱥᱟ ᱞᱮ ᱥᱮᱬᱟ ᱠᱮᱫᱟ, ᱥᱮ ᱚᱞ ᱵᱤᱞ ᱠᱮᱫᱟ ᱠᱚ᱾ ᱚᱱᱛᱮ ᱛᱚ ᱚᱞ ᱵᱤᱞ ᱨᱮᱱᱟᱜ ᱠᱟᱛᱷᱟ ᱨᱮ ᱟᱵᱚ ᱦᱚᱭᱛᱳ ᱠᱚ ᱟᱵᱚᱣᱟᱜ ᱞᱤᱴᱟᱨᱟᱨᱤ ᱥᱮ ᱚᱱᱟ ᱦᱩᱭᱱᱟ ᱵᱚᱴᱷᱮ, ᱢᱮᱱᱠᱷᱟᱱ ᱟᱵᱚᱣᱟᱜ ᱵᱟᱭᱵᱮᱞ ᱚᱱᱩᱵᱟᱫ ᱠᱟᱛᱮ ᱱᱚᱣᱟ ᱵᱟᱭᱵᱮᱞ ᱜᱮ ᱯᱳᱭᱞᱳ ᱟᱠᱚ ᱚᱲᱟᱜ ᱚᱲᱟᱜ ᱥᱟᱢᱟᱝ ᱠᱟᱛᱮ ᱟᱵᱚ ᱦᱚᱲ ᱵᱷᱟᱥᱟ ᱛᱮ ᱦᱚᱲ ᱴᱷᱮᱱ ᱯᱨᱚᱪᱟᱨ ᱠᱟᱛᱮ ᱱᱤᱛᱚᱜ ᱫᱚ ᱟᱵᱚ ᱚᱱᱟ ᱮᱠᱮᱱ ᱡᱮ ᱚᱱᱟ ᱫᱤᱥᱚᱢ ᱨᱮᱱ ᱦᱚᱲ ᱫᱚ ᱢᱟᱨᱟᱝ ᱵᱩᱨᱩ ᱤᱨᱥᱚᱛ ᱦᱚᱲ ᱠᱟᱱᱟ ᱵᱚᱱ, ᱡᱟᱦᱮᱨ ᱛᱷᱟᱱ ᱢᱟᱹᱡᱷᱤ ᱛᱷᱟᱱ ᱨᱮᱱ ᱦᱚᱲ ᱠᱟᱱᱟ ᱵᱚᱱ, ᱱᱤᱛᱚᱜ ᱫᱚ ᱚᱱᱟ ᱫᱚ ᱫᱤᱢᱟᱜᱽ ᱠᱟᱛᱮ ᱢᱚᱱᱮ ᱠᱚᱲᱟᱢ ᱠᱷᱩᱞᱟᱹᱣ ᱠᱟᱛᱮ ᱵᱟᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱱᱤᱛᱚᱜ ᱫᱚ ᱱᱚᱣᱟ ᱚᱱᱟ ᱫᱤᱥᱚᱢ ᱨᱮᱫᱚ ᱡᱤᱥᱩ ᱢᱟᱹᱥᱤᱭᱟᱜ ᱴᱷᱟᱶ ᱦᱩᱭ ᱠᱟᱱᱟ᱾ ᱟᱵᱚᱣᱟᱜ ᱡᱟᱦᱮᱨ ᱛᱷᱟᱱ ᱨᱮ ᱚᱱᱟ ᱡᱤᱥᱩ ᱡᱟᱦᱮᱨ ᱦᱩᱭ ᱠᱟᱱᱟ᱾ ᱟᱵᱚᱣᱟᱜ ᱢᱟᱹᱡᱷᱤ ᱛᱷᱟᱱ ᱨᱮ ᱡᱤᱥᱩᱣᱟᱜ ᱠᱨᱩᱥ ᱵᱤᱫ ᱟᱠᱟᱱᱟ᱾ ᱱᱚᱝᱠᱟ ᱠᱟᱛᱮ ᱟᱵᱚᱣᱟᱜ ᱵᱮᱵᱚᱥᱛᱷᱟ ᱪᱷᱤᱭᱟᱹ ᱠᱟᱫᱟ ᱠᱚ᱾ ᱟᱨ ᱱᱤᱛᱚᱜ ᱫᱚ ᱧᱮᱞ ᱫᱟᱵᱚᱱ ᱛᱚ ᱡᱮ ᱛᱤᱱᱟᱹᱜ ᱜᱟᱱ ᱟᱛᱷᱟᱢ ᱦᱚᱲ ᱟᱵᱚ ᱫᱚ ᱢᱟᱱᱮ ᱚᱞᱚᱜ ᱯᱟᱲᱦᱟᱣ ᱥᱮᱬᱟ ᱧᱩᱛᱩᱢ ᱠᱟᱛᱮ ᱟᱵᱚᱣᱟᱜ ᱤᱭᱟᱹ ᱨᱮᱱᱟᱜ, ᱨᱮᱸᱜᱮᱡ ᱨᱮᱱᱟᱜ ᱥᱩᱡᱳᱜᱽ ᱦᱟᱛᱟᱣ ᱠᱟᱛᱮ ᱵᱟᱨᱭᱟ ᱜᱟᱱ ᱢᱟᱭᱞᱳ ᱴᱟᱭᱞᱳ ᱱᱚᱝᱠᱟᱱᱟᱜ ᱡᱚᱢ ᱮᱢ ᱠᱟᱛᱮ ᱠᱚ ᱤᱫᱤ ᱠᱮᱫ ᱠᱚᱣᱟ, ᱪᱤᱠᱟᱹ ᱠᱮᱫ ᱵᱚᱱᱟ ᱠᱚ᱾ ᱱᱤᱛᱚᱜ ᱡᱮ ᱠᱚᱴᱟ ᱥᱟᱨᱮᱡ ᱢᱮᱱᱟᱜ ᱵᱚᱱᱟ, ᱟᱵᱚ ᱥᱟᱱᱟᱢ ᱦᱚᱲ ᱜᱮ ᱱᱤᱛᱚᱜ ᱫᱚ ᱦᱤᱱᱫᱩᱛᱛᱚ ᱠᱚᱨᱚᱱ ᱨᱮᱱᱟᱜ ᱱᱚᱣᱟ ᱠᱟᱹᱢᱤ ᱨᱮ ᱟᱵᱚ ᱨᱟᱢᱟᱭᱚᱱ ᱛᱮᱦᱮᱧ ᱠᱚ ᱚᱱᱩᱵᱟᱫ ᱫᱟ, ᱜᱟᱯᱟ ᱢᱚᱦᱟᱵᱷᱟᱨᱚᱛ ᱠᱚ ᱚᱱᱩᱵᱟᱫᱟ, ᱟᱨ ᱚᱱᱟ ᱥᱟᱶᱛᱮ ᱟᱠᱚᱣᱟᱜ ᱫᱷᱚᱨᱚᱢ ᱜᱨᱚᱱᱛᱷᱚ ᱜᱤᱛᱟ ᱠᱚ ᱚᱱᱩᱵᱟᱫᱟ, ᱟᱵᱚ ᱚᱲᱟᱜ ᱨᱮᱱᱟᱜ ᱯᱚᱛᱨᱤᱠᱟ ᱨᱮᱠᱚ ᱱᱚᱣᱟ ᱠᱚ ᱮᱢᱟ ᱵᱚᱱᱟ᱾ ᱟᱵᱚᱣᱟᱜ ᱱᱩᱱᱟᱹᱜ ᱚᱱᱩᱵᱟᱫ ᱨᱮᱱᱟᱜ ᱢᱮᱱᱟᱜᱼᱟ, ᱟᱵᱚᱣᱟᱜ ᱥᱟᱱᱛᱟᱲᱤ ᱥᱟᱦᱤᱛᱛᱚ ᱨᱮᱱᱟᱜ ᱪᱮᱫ ᱠᱟᱱᱟ, ᱱᱚᱣᱟ ᱠᱟᱛᱷᱟ ᱥᱚᱨᱠᱟᱨ ᱛᱚᱨᱚᱯ ᱠᱷᱚᱱᱟᱜ ᱵᱟᱝᱞᱟ ᱥᱟᱦᱤᱛᱛᱚ ᱨᱮ ᱥᱮ ᱦᱤᱱᱫᱤ ᱥᱟᱦᱤᱛᱛᱚ ᱨᱮ ᱥᱮ ᱱᱚᱝᱠᱟᱱ ᱤᱝᱞᱤᱥ ᱥᱟᱦᱤᱛᱛᱚ ᱨᱮ, ᱩᱲᱤᱭᱟ ᱥᱟᱦᱤᱛᱛᱚ ᱨᱮ, ᱵᱷᱟᱨᱚᱛᱵᱚᱨᱥᱚ ᱞᱤᱰᱤᱝ ᱛᱤᱱᱟᱹᱜ ᱞᱤᱴᱟᱨᱮᱪᱟᱨ ᱢᱮᱱᱟᱜ ᱫᱚ, ᱚᱱᱟ ᱨᱮ ᱟᱵᱚ ᱱᱚᱣᱟ ᱠᱚ ᱚᱱᱩᱵᱟᱫ ᱨᱮᱱᱟᱜ ᱫᱚ ᱢᱮᱫ ᱫᱚ ᱵᱟᱠᱚ ᱧᱩᱨᱩᱢ ᱫᱟ᱾ ᱢᱮᱱᱠᱷᱟᱱ ᱟᱵᱚ ᱪᱤᱠᱟᱹ ᱞᱮᱠᱟᱛᱮ ᱵᱚᱱ ᱚᱱᱟ ᱫᱷᱚᱨᱚᱢ ᱠᱷᱚᱱ ᱚᱪᱚᱜ ᱠᱟᱛᱮ ᱟᱠᱚ ᱥᱮᱫ ᱵᱚᱱ ᱥᱚᱲᱚ ᱵᱚᱱᱟ, ᱚᱱᱟ ᱠᱟᱹᱢᱤ ᱦᱚᱨᱟ ᱨᱮ ᱱᱩᱠᱩ ᱱᱚᱣᱟ ᱢᱚᱦᱟᱵᱷᱟᱨᱚᱛ ᱠᱚ, ᱱᱤᱛᱚᱜ ᱨᱟᱢᱟᱭᱚᱱ ᱠᱚ ᱚᱱᱩᱵᱟᱫ ᱠᱟᱹᱢᱤ ᱦᱚᱨᱟ ᱠᱚ ᱥᱟᱵ ᱟᱠᱟᱫᱟ᱾ ᱱᱚᱣᱟ ᱫᱚ ᱟᱵᱚ ᱥᱟᱱᱟᱢ ᱦᱚᱲ, ᱟᱵᱚ ᱦᱚᱲ ᱦᱚᱯᱚᱱ ᱠᱚ ᱡᱟᱦᱟᱸᱭ ᱢᱮᱱᱟᱜ ᱵᱚᱱᱟ, ᱟᱵᱚ ᱛᱮᱜᱮ ᱠᱚ ᱚᱱᱩᱵᱟᱫ ᱦᱚᱪᱚᱭᱟ᱾ ᱟᱵᱚ ᱛᱮᱜᱮ ᱚᱱᱩᱵᱟᱫ, ᱟᱵᱚᱨᱮᱱ ᱦᱚᱲ ᱨᱮᱱ ᱡᱟᱦᱟᱸᱭ ᱥᱚᱢᱟᱡᱽ ᱤᱭᱟᱹ ᱠᱚ ᱢᱮᱱᱟᱜ ᱠᱚᱫᱚ, ᱞᱤᱴᱟᱨᱟᱨᱤ ᱦᱚᱲ ᱢᱮᱱᱟᱜ ᱠᱚᱫᱚ, ᱯᱚᱱᱰᱤᱛ ᱦᱚᱲ ᱢᱮᱱᱟᱜ, ᱚᱞᱚᱜ ᱯᱟᱲᱦᱟᱣ ᱦᱚᱲ ᱢᱮᱱᱟᱜ, ᱱᱩᱠᱩ ᱛᱮᱜᱮ ᱠᱚ ᱠᱟᱹᱢᱤ ᱦᱚᱪᱚᱭᱟ᱾ ᱛᱚ ᱤᱧᱟᱹᱜ ᱦᱚᱸ ᱚᱱᱛᱚᱨ ᱨᱮᱱᱟᱜ ᱱᱚᱣᱟ ᱢᱤᱫᱴᱟᱝ ᱨᱟᱸᱜᱟᱣᱱᱟᱧ ᱥᱚᱫᱚᱨ ᱮᱫᱟ ᱡᱮ ᱟᱵᱚ ᱦᱚᱲ ᱦᱚᱯᱚᱱ ᱡᱟᱦᱟᱸᱭ ᱵᱚᱱ ᱥᱟᱱᱛᱟᱲᱤ ᱠᱳᱴᱷᱟ ᱨᱮᱵᱚᱱ ᱪᱟᱹᱠᱨᱤ ᱠᱟᱱᱟ, ᱥᱟᱱᱛᱟᱲᱟᱜ ᱨᱤᱡᱟᱨᱵᱷ ᱠᱳᱴᱷᱟ ᱨᱮᱵᱚᱱ ᱡᱚᱢ ᱮᱫᱟ, ᱥᱚᱢᱟᱡᱽ ᱨᱮᱱᱟᱜ ᱵᱚᱱ ᱡᱚᱢ ᱮᱫᱟ, ᱟᱵᱚ ᱦᱚᱲ ᱦᱚᱯᱚᱱ ᱠᱚ ᱱᱚᱣᱟ ᱢᱤᱫᱴᱟᱝ ᱟᱵᱚ ᱜᱩᱡᱩᱜ ᱨᱮᱱᱟᱜ ᱜᱤᱨᱟᱹ, ᱜᱩᱡᱩᱜ ᱨᱮᱱᱟᱜ ᱥᱟᱸᱫᱮᱥ ᱟᱵᱚ ᱟᱞᱚᱯᱮ ᱚᱱᱩᱵᱟᱫ ᱛᱟᱵᱚᱱᱟ᱾ ᱟᱵᱚ ᱵᱚᱱ ᱡᱩᱫᱤ ᱵᱟᱵᱚᱱ ᱚᱱᱩᱵᱟᱫᱟ, ᱟᱵᱚ ᱦᱚᱲ ᱦᱚᱯᱚᱱ, ᱟᱵᱚ ᱮᱴᱟᱜ ᱡᱟᱹᱛᱤ, ᱮᱴᱟᱜ ᱟᱹᱫᱤᱵᱟᱹᱥᱤ ᱠᱚ ᱱᱩᱠᱩᱣᱟᱜ ᱠᱟᱛᱷᱟ ᱫᱚ ᱟᱠᱚ ᱠᱚ ᱞᱟᱹᱭᱟ, ᱦᱟᱸᱜ ᱴᱷᱤᱠ ᱜᱮᱭᱟ, ᱱᱚᱝᱠᱟᱱ ᱠᱟᱱ ᱜᱮᱭᱟ᱾ ᱟᱨ ᱩᱱᱠᱩ ᱢᱟ ᱚᱫᱷᱤᱠᱟᱝᱥᱚ ᱦᱚᱲ ᱜᱮ ᱟᱠᱚᱣᱟᱜ ᱫᱷᱚᱨᱚᱢ ᱨᱮ ᱵᱟᱹᱱᱩᱜ ᱠᱚᱣᱟ, ᱱᱩᱠᱩ ᱫᱚ ᱟᱠᱚᱣᱟᱜ ᱞᱤᱴᱟᱨ, ᱟᱠᱚᱣᱟᱜ ᱡᱷᱚᱛᱚ ᱠᱟᱛᱷᱟ ᱠᱚ ᱚᱪᱚᱜ ᱟᱠᱟᱫᱟ᱾ ᱢᱮᱱᱠᱷᱟᱱ ᱟᱵᱚ ᱫᱚ ᱢᱮᱱᱟᱜ ᱵᱚᱱᱟ, ᱟᱵᱚ ᱫᱚ ᱟᱵᱚᱣᱟᱜ ᱦᱩᱞ ᱦᱩᱭ ᱟᱠᱟᱱ ᱱᱚᱣᱟ ᱫᱤᱥᱚᱢ ᱥᱟᱱᱛᱟᱲ ᱠᱚ, ᱱᱚᱣᱟ ᱫᱤᱥᱚᱢ ᱨᱮ ᱟᱵᱚ ᱡᱟᱦᱟᱸ ᱦᱩᱭ ᱠᱟᱱᱟ ᱥᱟᱱᱛᱟᱲ ᱯᱚᱨᱜᱚᱱᱟ, ᱟᱵᱚ ᱜᱮ ᱟᱵᱚ ᱚᱥᱴᱚᱢ ᱛᱚᱯᱚᱥᱤᱞᱤ ᱞᱮᱝᱜᱩᱭᱮᱡᱽ ᱵᱚᱱ ᱥᱮᱞᱮᱫ ᱦᱚᱪᱚ ᱠᱟᱫᱟ ᱥᱟᱱᱛᱟᱲᱤ ᱞᱮᱝᱜᱩᱭᱮᱡᱽ᱾ ᱮᱴᱟᱜ ᱠᱚᱫᱚ ᱠᱚ ᱛᱟᱭᱚᱢ ᱜᱮ, ᱱᱩᱠᱩ ᱢᱟ ᱫᱤᱠᱩ ᱥᱚᱸᱜᱮ ᱥᱚᱞᱚᱜᱚᱛ ᱠᱟᱛᱮ ᱢᱮᱱᱟᱜ ᱠᱚ᱾ ᱱᱚᱜᱼᱚᱭ ᱱᱚᱣᱟ ᱯᱨᱚᱛᱤᱵᱟᱫ ᱥᱚᱵᱷᱟ ᱦᱩᱭᱩᱜ ᱠᱟᱱ ᱨᱮᱦᱚᱸ ᱱᱩᱠᱩ ᱫᱚ ᱠᱩᱲᱢᱤ ᱠᱚᱫᱚ ᱠᱚ ᱛᱷᱤᱨ ᱛᱷᱟᱨ ᱜᱮᱭᱟ, ᱱᱩᱠᱩ ᱫᱚ ᱟᱠᱚ ᱢᱟ ᱦᱤᱱᱫᱩ ᱠᱟᱱ ᱜᱮ ᱠᱚ, ᱦᱤᱱᱫᱩ ᱠᱚ ᱵᱚᱞᱟᱣ ᱠᱟᱱᱟ᱾ ᱟᱫᱚ ᱚᱱᱟ ᱨᱮ ᱟᱵᱚ ᱚᱵᱚᱥᱥᱳᱭ ᱱᱚᱣᱟ ᱵᱚᱱ ᱯᱨᱚᱛᱤᱵᱟᱫᱟ᱾ ᱟᱨ ᱚᱱᱟ ᱥᱚᱸᱜᱮ ᱤᱧ ᱱᱚᱣᱟ ᱱᱮᱦᱚᱨᱤᱧ ᱫᱚᱦᱚᱭᱟ, ᱟᱵᱚ ᱦᱚᱲ ᱦᱚᱯᱚᱱ ᱡᱟᱦᱟᱸᱭ ᱠᱚ ᱚᱞᱚᱜ ᱯᱟᱲᱦᱟᱣ ᱯᱮ ᱵᱟᱲᱟᱭ ᱛᱟᱵᱚᱱᱟ, ᱵᱟᱯ ᱫᱷᱚᱱ ᱠᱚ, ᱱᱚᱣᱟ ᱱᱮᱦᱚᱨᱤᱧ ᱫᱚᱦᱚᱭᱟ, ᱱᱚᱣᱟ ᱫᱚ ᱟᱵᱚ ᱚᱱᱟ ᱟᱞᱚᱯᱮ ᱚᱱᱩᱵᱟᱫ ᱛᱟᱵᱚᱱᱟ᱾ ᱱᱚᱣᱟ ᱫᱚ ᱟᱵᱚᱣᱟᱜ ᱢᱨᱤᱛᱛᱩ ᱵᱟᱱ ᱠᱟᱱᱟ᱾ ᱛᱟᱦᱞᱮ ᱚᱱᱟ ᱢᱤᱫᱴᱟᱝ ᱡᱟᱹᱛᱤ ᱡᱮᱴᱩᱠᱩ ᱢᱚᱦᱚᱨ ᱢᱮᱴᱟᱣ ᱞᱟᱹᱜᱤᱫ ᱱᱚᱣᱟ ᱠᱟᱹᱢᱤ ᱦᱚᱨᱟ ᱨᱮ ᱟᱵᱚ ᱵᱟᱵᱚᱱ ᱜᱚᱲᱚᱜᱼᱟ᱾ ᱠᱟᱨᱚᱱ ᱟᱵᱚ ᱤᱱᱰᱤᱡᱤᱱᱟᱥᱱᱮᱥ, ᱟᱹᱫᱤᱵᱟᱹᱥᱤᱛᱛᱚ ᱟᱵᱚᱣᱟᱜ ᱥᱚᱝᱥᱠᱨᱤᱛᱤ ᱨᱮᱜᱮ, ᱟᱵᱚᱣᱟᱜ ᱞᱟᱠᱪᱟᱨ ᱨᱮᱜᱮ, ᱟᱵᱚᱣᱟᱜ ᱫᱷᱚᱨᱚᱢ ᱨᱮᱜᱮ ᱢᱮᱱᱟᱜᱼᱟ᱾ ᱟᱠᱚ ᱛᱚ ᱱᱚᱣᱟ ᱠᱟᱛᱷᱟ ᱵᱟᱠᱚ ᱞᱟᱹᱭ ᱮᱫᱟ ᱡᱮ ᱡᱚᱢᱥᱤᱢ ᱵᱤᱱᱛᱤ ᱟᱨᱚ ᱮᱴᱟᱜ ᱵᱷᱟᱥᱟᱛᱮ ᱚᱱᱩᱵᱟᱫ ᱦᱩᱭᱩᱜᱼᱟ᱾ ᱛᱟᱦᱞᱮ ᱟᱵᱚ ᱚᱱᱟ ᱵᱚᱱ ᱞᱟᱹᱭᱟ ᱡᱮ ᱟᱞᱮ ᱱᱚᱣᱟ ᱚᱱᱩᱵᱟᱫ ᱯᱮ, ᱛᱟᱨᱯᱚᱨ ᱟᱞᱮ ᱞᱮ ᱧᱮᱞᱟ᱾ ᱛᱚ ᱡᱟᱦᱟᱸᱭ ᱜᱮᱠᱚ ᱚᱱᱟ ᱞᱮᱠᱟᱛᱮ ᱟᱵᱚ ᱨᱟᱜᱟ ᱱᱚᱣᱟ ᱫᱚ ᱤᱭᱩᱯᱷᱟ ᱫᱚ ᱤᱧ ᱫᱚ ᱚᱱᱛᱚᱨ ᱠᱷᱚᱱᱟᱜ ᱢᱤᱫᱴᱟᱝ ᱥᱟᱨᱦᱟᱣ ᱤᱧ ᱪᱟᱞ ᱟᱠᱚ ᱠᱟᱱᱟ᱾ ᱟᱨ ᱱᱚᱣᱟ ᱟᱵᱚ ᱵᱚᱱ ᱨᱟᱸᱜᱟᱣᱱᱟ ᱵᱚᱱ ᱩᱫᱩᱜ ᱜᱮᱭᱟ ᱱᱚᱜᱼᱚ ᱱᱚᱣᱟ ᱠᱟᱛᱷᱟ᱾ ᱮᱠᱟᱞ, ᱮᱠᱟᱞ᱾ ᱜᱚᱢᱠᱮ, ᱡᱚᱢᱥᱤᱢ ᱵᱤᱱᱛᱤ ᱨᱮᱱᱟᱜ ᱠᱟᱛᱷᱟ ᱦᱟᱸᱜ ᱮᱢ ᱞᱟᱹᱭ ᱠᱮᱫᱟ, ᱟᱢ ᱢᱟ ᱡᱚᱢᱥᱤᱢ ᱵᱤᱱᱛᱤᱢ ᱚᱞ ᱟᱠᱟᱫ ᱛᱟᱵᱚᱱᱟ, ᱥᱚᱨᱠᱟᱨ ᱯᱟᱥᱴᱟ ᱥᱮᱫ ᱠᱷᱚᱱᱟᱜ ᱱᱚᱣᱟ ᱵᱟᱝ ᱯᱨᱚᱢᱳᱴᱚᱜ ᱠᱟᱱᱟ ᱟᱨ ᱵᱟᱵᱚᱱ ᱯᱨᱚᱢᱳᱴ ᱦᱚᱪᱚ ᱫᱟᱲᱮᱭᱟᱭ ᱠᱟᱱᱟ᱾ ᱨᱟᱢᱟᱭᱚᱱ ᱢᱚᱦᱟᱵᱷᱟᱨᱚᱛ ᱫᱚ ᱦᱟᱸᱜ ᱱᱤᱛ ᱥᱚᱨᱠᱟᱨ ᱯᱟᱥᱴᱟ ᱥᱮᱫ ᱠᱷᱚᱱᱟᱜ ᱦᱟᱭᱟᱨ ᱮᱰᱩᱠᱮᱥᱚᱱ ᱰᱤᱯᱟᱨᱴᱢᱮᱱᱴ ᱫᱟᱭᱤᱛᱛᱚᱭ ᱦᱟᱛᱟᱣ ᱠᱟᱫᱟ, ᱚᱱᱟ ᱫᱚ ᱥᱮᱱᱴᱨᱟᱞ ᱨᱮᱱᱟᱜ ᱦᱚᱸ ᱟᱨ ᱚᱱᱟ ᱫᱚ ᱥᱴᱮᱴ ᱨᱮᱱᱟᱜ ᱦᱚᱸ᱾ ᱟᱫᱚ ᱟᱵᱚᱣᱟᱜ ᱡᱟᱦᱟᱸ ᱡᱚᱢᱥᱤᱢ ᱵᱤᱱᱛᱤ, ᱱᱚᱣᱟ ᱫᱟᱯᱟᱞ ᱠᱟᱛᱮ ᱱᱤᱛ ᱨᱟᱢᱟᱭᱚᱱ ᱢᱚᱦᱟᱵᱷᱟᱨᱚᱛ ᱠᱚ ᱥᱩᱨ ᱟᱵᱚᱱᱟ᱾ ᱟᱵᱚᱣᱟᱜ ᱡᱚᱢᱥᱤᱢ ᱵᱤᱱᱛᱤ ᱯᱨᱚᱢᱳᱴ ᱨᱮᱱᱟᱜ ᱥᱮ ᱚᱱᱟ ᱩᱫᱽᱜᱟᱹᱣ ᱨᱮᱱᱟᱜ ᱛᱤᱱᱟᱹᱜ ᱜᱟᱱ ᱞᱟᱹᱠᱛᱤ ᱞᱮᱠᱟᱢ ᱢᱚᱱᱮᱭᱮᱫᱼᱟ? ᱦᱮᱸ, ᱱᱚᱣᱟ ᱫᱚ ᱥᱚᱨᱠᱟᱨ ᱴᱷᱮᱱ ᱛᱚ ᱞᱟᱹᱠᱛᱤ ᱠᱟᱱᱟ ᱛᱚ ᱵᱚᱴᱷᱮ᱾ ᱠᱟᱛᱷᱟ ᱦᱩᱭᱩᱜ ᱠᱟᱱᱟ, ᱫᱮᱥ ᱫᱤᱥᱚᱢ ᱨᱮᱱᱟᱜ ᱛᱤᱱᱟᱹᱜ ᱢᱟᱹᱱᱢᱤᱭᱟᱜ ᱡᱚᱛᱚ ᱫᱷᱚᱨᱚᱢ ᱢᱮᱱᱟᱜ ᱫᱚ, ᱱᱚᱣᱟ ᱨᱮᱱᱟᱜ ᱫᱚ ᱥᱚᱨᱠᱟᱨ ᱜᱮ ᱯᱨᱤᱥᱴᱷᱚ ᱯᱳᱥᱚᱠᱚᱛᱟᱭ᱾ ᱟᱵᱚ ᱱᱚᱣᱟ ᱫᱤᱥᱚᱢ ᱨᱮ ᱡᱟᱦᱟᱸ ᱛᱤᱱᱟᱹᱜ ᱫᱷᱚᱨᱚᱢ ᱢᱮᱱᱟᱜ, ᱛᱩᱨᱩᱭ ᱜᱚᱴᱟᱝ ᱫᱷᱚᱨᱚᱢ ᱨᱮᱱᱟᱜ ᱩᱱᱠᱩᱣᱟᱜ ᱟᱠᱚᱣᱟᱜ ᱥᱚᱝᱵᱤᱫᱷᱟᱱ ᱨᱮ ᱥᱮᱞᱮᱫ ᱢᱮᱱᱟᱜᱼᱟ, ᱠᱳᱰᱤᱯᱷᱤᱠᱮᱥᱚᱱ ᱨᱮ ᱠᱳᱰ ᱟᱠᱟᱱᱟ, ᱟᱵᱚᱣᱟᱜ ᱫᱚ ᱵᱟᱝ ᱠᱳᱰ ᱟᱠᱟᱱᱟ᱾ ᱟᱫᱚ ᱚᱱᱟ ᱞᱮᱠᱟᱛᱮ ᱱᱩᱠᱩ ᱱᱚᱣᱟ ᱟᱵᱚᱣᱟᱜ ᱡᱚᱢᱥᱤᱢ ᱵᱤᱱᱛᱤ ᱡᱟᱦᱟᱸ ᱠᱟᱛᱷᱟ ᱠᱟᱱᱟ, ᱱᱚᱣᱟ ᱟᱵᱚ ᱥᱚᱨᱠᱟᱨ ᱫᱚ ᱵᱟᱭ ᱞᱩᱛᱩᱨᱟᱜ ᱠᱟᱱᱟ, ᱱᱚᱛᱮ ᱫᱚ ᱵᱟᱭ ᱚᱱᱩᱵᱟᱫ ᱮᱫᱟ, ᱱᱚᱣᱟ ᱨᱮᱱᱟᱜ ᱢᱤᱫᱴᱟᱝ ᱵᱮᱭ ᱥᱟᱯᱮᱠᱠᱷᱚ ᱵᱮᱯᱟᱨ ᱠᱟᱱᱟ᱾ ᱥᱮ ᱩᱱᱟᱹᱜ ᱞᱤᱰᱤᱝ ᱟᱵᱚ ᱡᱚᱢᱥᱤᱢ ᱵᱤᱱᱛᱤ ᱨᱮ ᱪᱮᱫ ᱢᱮᱱᱟᱜ ᱛᱟᱵᱚᱱᱟ, ᱪᱮᱫ ᱥᱤᱨᱡᱚᱱ ᱥᱤᱥᱤᱨᱡᱚᱱ ᱨᱟᱹᱲ ᱢᱮᱱᱟᱜ ᱛᱟᱵᱚᱱᱟ, ᱟᱵᱚᱣᱟᱜ ᱥᱤᱨᱡᱚᱱ ᱛᱚᱞ ᱛᱮ ᱢᱟᱭᱛᱷᱳᱞᱚᱡᱤᱠᱮᱞᱤ, ᱛᱷᱤᱭᱳᱞᱚᱡᱤᱠᱮᱞᱤ ᱟᱵᱚᱣᱟᱜ ᱛᱤᱱᱟᱹᱜ ᱱᱚᱣᱟ ᱫᱷᱟᱹᱨᱛᱤ ᱵᱟᱧᱪᱟᱣ ᱨᱮᱱᱟᱜ ᱠᱟᱹᱢᱤ ᱦᱚᱨᱟ ᱨᱮ ᱥᱮ ᱢᱟᱱᱣᱟ ᱛᱮ ᱥᱮᱯᱮᱧ ᱫᱚᱦᱚ ᱨᱮ ᱡᱟᱦᱟᱸ ᱢᱮᱱᱟᱜ ᱫᱚ, ᱱᱚᱣᱟ ᱠᱟᱛᱷᱟ ᱟᱵᱚ ᱛᱟᱞᱟ ᱨᱮᱵᱚᱱ ᱜᱟᱞᱚᱪ ᱮᱫᱟ᱾ ᱢᱮᱱᱠᱷᱟᱱ ᱡᱟᱦᱟᱸᱭ ᱠᱚ ᱮᱴᱟᱜ ᱞᱮᱝᱜᱩᱭᱮᱡᱽ ᱨᱮᱱ ᱦᱚᱲ, ᱫᱤᱠᱩ ᱯᱩᱥᱤ ᱠᱚ, ᱪᱷᱟᱹᱛᱤᱠ ᱠᱚ ᱥᱮ ᱮᱴᱟᱜ ᱮᱴᱟᱜ ᱡᱟᱦᱟᱸᱭ ᱠᱚ ᱯᱟᱹᱨᱥᱤ ᱨᱮᱱ ᱦᱚᱲ, ᱱᱩᱠᱩ ᱢᱟ ᱵᱟᱠᱚ ᱵᱩᱡᱽ ᱫᱟᱲᱮᱭᱟᱜ ᱠᱟᱱᱟ᱾ ᱛᱟᱦᱚᱞᱮ ᱟᱵᱚ ᱱᱚᱣᱟ ᱛᱚᱨᱚᱯ ᱠᱷᱚᱱ ᱱᱤᱛᱚᱜ ᱟᱵᱚ ᱫᱟᱹᱵᱤ ᱮᱢᱚᱱᱟᱜ ᱤᱭᱩᱯᱷᱟ ᱠᱷᱚᱱᱟᱜ ᱦᱚᱸ ᱥᱮ ᱥᱟᱱᱟᱢ ᱦᱚᱲ ᱠᱷᱚᱱᱟᱜ ᱤᱧ ᱦᱚᱸ ᱫᱟᱹᱵᱤᱧ ᱫᱚᱦᱚᱭᱟ, ᱤᱧᱟᱹᱜ ᱥᱚᱝᱜᱚᱴᱷᱚᱱ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ ᱤᱧ ᱫᱟᱹᱵᱤᱧ ᱫᱚᱦᱚᱭᱟ, ᱟᱞᱮᱭᱟᱜ ᱱᱚᱣᱟ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱚᱨᱠᱟᱨ ᱰᱷᱮᱨ ᱰᱷᱮᱨ ᱠᱟᱛᱮ ᱱᱚᱣᱟ ᱟᱨᱚ ᱮᱴᱟᱜ ᱵᱷᱟᱥᱟ ᱛᱮ ᱚᱱᱩᱵᱟᱫ ᱠᱟᱛᱮ ᱫᱤᱥᱚᱢ ᱛᱟᱞᱟᱨᱮ ᱱᱚᱣᱟ ᱨᱮᱱᱟᱜ ᱠᱟᱛᱷᱟᱭ ᱫᱟᱨᱥᱟ ᱫᱟᱞᱮ ᱢᱟ, ᱥᱟᱢᱟᱝ ᱢᱟ᱾ ᱛᱚ ᱱᱚᱣᱟ ᱨᱮ ᱟᱵᱚ ᱩᱱᱠᱩ ᱠᱚ ᱫᱟᱹᱵᱤ ᱟᱠᱚ ᱵᱚᱱ, ᱩᱱᱠᱩ ᱫᱟᱹᱵᱤ ᱵᱟᱠᱚ ᱵᱟᱛᱟᱣ ᱞᱮ ᱨᱮᱦᱚᱸ, ᱵᱟᱠᱚ ᱵᱟᱛᱟᱣ ᱦᱚᱫᱟ ᱢᱟᱹᱨᱤᱛᱮ, ᱠᱟᱨᱚᱱ ᱱᱩᱠᱩ ᱫᱚ ᱱᱚᱰᱮ ᱫᱚ ᱢᱤᱫᱴᱟᱝ ᱵᱨᱟᱦᱢᱚᱱᱚᱵᱟᱫ ᱨᱮ ᱱᱚᱣᱟ ᱫᱤᱥᱚᱢ ᱨᱮ ᱦᱤᱱᱫᱩ ᱨᱟᱥᱴᱨᱚ ᱜᱚᱴᱷᱚᱱ ᱨᱮᱱᱟᱜ ᱢᱤᱫᱴᱟᱝ ᱱᱚᱣᱟ ᱥᱤᱥᱴᱮᱢ ᱨᱮ ᱱᱩᱠᱩ ᱥᱚᱨᱠᱟᱨ ᱠᱚ ᱦᱮᱡ ᱟᱠᱟᱱᱟ᱾ ᱚᱱᱟ ᱫᱚ ᱩᱱᱠᱩ ᱫᱮᱠᱷᱟ ᱫᱮᱠᱷᱤ ᱱᱚᱰᱮᱱᱤᱡ ᱡᱟᱦᱟᱸᱭ ᱥᱚᱨᱠᱟᱨ ᱢᱮᱱᱟᱭᱟ, ᱱᱩᱭ ᱦᱚᱸ ᱚᱱᱠᱟ ᱫᱷᱚᱨᱚᱢ ᱨᱮᱱᱟᱜ ᱦᱚᱨ ᱛᱮᱜᱮ ᱠᱤᱪᱷᱩ ᱪᱟᱞᱟᱜ ᱠᱟᱱᱟᱭ᱾ ᱛᱚ ᱚᱱᱟ ᱞᱮᱠᱟᱛᱮ ᱟᱵᱚ ᱥᱚᱨᱠᱟᱨ ᱵᱚᱱ ᱫᱟᱹᱵᱤᱭᱟ ᱟᱨ ᱟᱵᱚ ᱦᱚᱸᱵᱚᱱ ᱚᱱᱩᱵᱟᱫ᱾ ᱟᱵᱚ ᱥᱩᱫᱷᱩ ᱱᱚᱣᱟ ᱪᱮᱫᱟᱜ? ᱟᱵᱚ ᱥᱚᱨᱠᱟᱨ ᱡᱮ ᱱᱚᱜᱼᱚᱭ ᱱᱩᱠᱩ ᱠᱚ ᱞᱟᱹᱭᱫᱟ ᱵᱟᱝᱞᱟ ᱥᱟᱦᱤᱛᱛᱚ ᱨᱮᱱᱟᱜ ᱚᱞ ᱠᱚ, ᱦᱤᱱᱫᱤ ᱥᱟᱦᱤᱛᱛᱚ ᱨᱮᱱᱟᱜ ᱚᱞ ᱠᱚ ᱥᱟᱱᱛᱟᱲᱤ ᱛᱮᱠᱚ ᱴᱨᱟᱱᱥᱞᱮᱥᱚᱱ ᱫᱟᱠᱚ, ᱴᱨᱟᱱᱥᱞᱮᱥᱚᱱ ᱮᱣᱟᱨᱰ ᱥᱚᱨᱠᱟᱨ ᱮᱢ ᱫᱟ᱾ ᱢᱮᱱᱠᱷᱟᱱ ᱥᱟᱱᱛᱟᱲᱟᱜ ᱡᱟᱦᱟᱸ ᱞᱤᱴᱟᱨᱮᱪᱟᱨ ᱢᱮᱱᱟᱜ ᱫᱚ, ᱥᱟᱱᱛᱟᱲᱟᱜ ᱡᱟᱦᱟᱸ ᱚᱞ ᱢᱮᱱᱟᱜ ᱫᱚ, ᱯᱨᱚᱵᱚᱱᱫᱷᱚ ᱢᱮᱱᱟᱜ ᱫᱚ, ᱚᱱᱚᱬᱦᱮ ᱢᱮᱱᱟᱜ ᱫᱚ, ᱵᱤᱥᱮᱥ ᱠᱟᱛᱮ ᱜᱟᱢᱟᱢ ᱢᱮᱱᱟᱜ ᱫᱚ, ᱱᱚᱣᱟ ᱠᱚᱫᱚ ᱮᱴᱟᱜ ᱞᱮᱝᱜᱩᱭᱮᱡᱽ ᱨᱮ ᱱᱩᱠᱩ ᱥᱚᱨᱠᱟᱨ ᱦᱚᱸ ᱵᱟᱭ ᱠᱚᱨᱟᱣ ᱮᱫᱟ᱾ ᱛᱟᱦᱚᱞᱮ ᱟᱵᱚ ᱚᱱᱛᱮ ᱠᱷᱚᱱ ᱟᱵᱚᱣᱟᱜ ᱡᱟᱦᱟᱸ ᱠᱚ ᱥᱚᱝᱜᱚᱴᱷᱚᱱ ᱠᱚ ᱢᱮᱱᱟᱜ ᱛᱟᱵᱚᱱᱟ, ᱟᱵᱚ ᱦᱚᱸᱵᱚᱱ ᱥᱚᱨᱠᱟᱨ ᱵᱚᱱ ᱢᱮᱛᱟᱭᱟ, ᱥᱟᱦᱤᱛᱛᱚ ᱮᱠᱟᱰᱮᱢᱤ ᱵᱚᱱ ᱢᱮᱛᱟᱭᱟ, ᱡᱮ ᱵᱟᱝ ᱟᱞᱮᱭᱟᱜ ᱱᱚᱣᱟ ᱟᱨᱚ ᱫᱤᱠᱩ ᱵᱷᱟᱥᱟᱛᱮ, ᱮᱴᱟᱜ ᱞᱤᱰᱤᱝ ᱵᱷᱟᱥᱟᱛᱮ ᱟᱢ ᱴᱨᱟᱱᱥᱞᱮᱴ ᱢᱮ᱾ ᱛᱚᱵᱮ ᱛᱚ ᱢᱤᱫᱴᱟᱝ ᱮᱠᱥᱪᱮᱧᱡᱽ ᱚᱯᱷ ᱵᱷᱤᱭᱩᱡᱽ ᱦᱩᱭᱩᱜᱼᱟ᱾ ᱛᱚᱵᱮ ᱥᱟᱱᱛᱟᱲᱤ ᱥᱟᱦᱤᱛᱛᱚ ᱛᱤᱱᱟᱹᱜ ᱜᱟᱹᱦᱤᱨ ᱛᱟᱞᱮᱭᱟ, ᱛᱟᱦᱚᱞᱮ ᱠᱷᱟᱱ ᱚᱱᱟ ᱨᱮᱱᱟᱜ ᱢᱤᱫᱴᱟᱝ ᱟᱵᱚ ᱢᱚᱛᱟᱢᱚᱛ ᱦᱤᱡᱩᱜᱼᱟ᱾ ᱟᱠᱚᱣᱟᱜ ᱵᱚᱱ ᱦᱟᱛᱟᱣ ᱮᱫᱟ ᱟᱵᱚ, ᱟᱵᱚᱣᱟᱜ ᱫᱚ ᱵᱟᱠᱚ ᱦᱟᱛᱟᱣᱟ᱾ ᱛᱟᱦᱚᱞᱮ ᱚᱱᱠᱟ ᱢᱤᱫ ᱛᱚᱨᱯᱟᱛᱚᱨ ᱵᱟᱝ ᱦᱩᱭᱩᱜᱼᱟ᱾ ᱚᱱᱟ ᱞᱮᱠᱟᱛᱮ ᱵᱤᱥᱮᱥ ᱠᱟᱛᱮ ᱟᱵᱚ ᱡᱟᱦᱟᱸ ᱡᱟᱦᱟᱸ ᱠᱚ ᱱᱚᱣᱟ ᱥᱟᱦᱤᱛᱛᱚ ᱠᱚ, ᱡᱟᱦᱟᱸ ᱜᱟᱢᱟᱢ ᱠᱚ ᱥᱮ ᱯᱩᱛᱷᱤ ᱠᱚ ᱥᱟᱦᱤᱛᱛᱚ ᱮᱠᱟᱰᱮᱢᱤ ᱮᱣᱟᱨᱰ ᱮ ᱧᱟᱢ ᱮᱫᱟ, ᱥᱮ ᱟᱨᱚ ᱮᱴᱟᱜ ᱮᱴᱟᱜ ᱨᱟᱡᱽᱡᱚ, ᱯᱚᱥᱪᱤᱢ ᱵᱚᱝᱜᱚ ᱥᱚᱨᱠᱟᱨ ᱮᱣᱟᱨᱰ ᱮ ᱧᱟᱢ ᱮᱫᱟ, ᱱᱚᱜᱼᱚ ᱱᱟ ᱠᱚ ᱟᱨᱚ ᱮᱴᱟᱜ ᱵᱷᱟᱥᱟᱛᱮ, ᱫᱤᱠᱩ ᱵᱷᱟᱥᱟᱛᱮ, ᱵᱟᱝᱞᱟ ᱵᱷᱟᱥᱟᱛᱮ, ᱦᱤᱱᱫᱤ ᱵᱷᱟᱥᱟᱛᱮ ᱥᱮ ᱩᱲᱤᱭᱟ ᱵᱷᱟᱥᱟᱛᱮ ᱥᱮ ᱚᱱᱠᱟ ᱞᱮᱠᱟᱛᱮ ᱴᱨᱟᱱᱥᱞᱮᱴ ᱞᱮᱠᱟᱱᱟᱜ ᱟᱵᱚ ᱫᱟᱹᱵᱤ ᱫᱚᱦᱚ ᱦᱩᱭᱩᱜᱼᱟ᱾ ᱚᱱᱟ ᱥᱚᱨᱠᱟᱨ ᱫᱚ ᱚᱱᱛᱮ ᱫᱚ ᱢᱮᱫ ᱵᱟᱹᱱᱩᱜ ᱛᱟᱭᱟ᱾ ᱟᱨᱚ ᱟᱵᱚ ᱛᱮᱜᱮ ᱵᱚᱱ ᱠᱚᱨᱟᱣᱟ, ᱡᱩᱫᱤ ᱵᱟᱭ ᱫᱟᱲᱮᱭᱟᱜ ᱠᱷᱟᱱ ᱫᱚ, ᱵᱟᱭ ᱠᱚᱨᱟᱣ ᱠᱷᱟᱱ ᱫᱚ ᱩᱱᱟᱹᱜ ᱥᱚᱦᱚᱡ ᱛᱮ ᱵᱟᱠᱚ ᱠᱚᱨᱟᱣᱟ, ᱟᱵᱚ ᱵᱚᱱ ᱠᱚᱨᱟᱣᱟ᱾ ᱟᱨ ᱫᱷᱚᱨᱚᱢ ᱤᱫᱤ ᱠᱟᱛᱮ ᱫᱚ ᱟᱵᱚ ᱱᱤᱡᱮᱨᱟᱜ ᱜᱨᱟᱥᱨᱩᱴ ᱨᱮ ᱠᱟᱹᱢᱤ ᱦᱚᱨᱟ ᱨᱮᱵᱚᱱ ᱛᱟᱦᱮᱱᱟ, ᱮᱱᱠᱷᱟᱱ ᱜᱮ ᱡᱚᱢᱥᱤᱢ ᱵᱤᱱᱛᱤ ᱨᱮᱱᱟᱜ ᱢᱟᱹᱱ ᱟᱵᱚᱣᱟᱜ ᱛᱟᱦᱮᱱᱟ᱾ ᱟᱵᱚ ᱡᱚᱢᱥᱤᱢ ᱵᱤᱱᱛᱤ ᱟᱵᱚ ᱦᱚᱲ ᱦᱚᱸ ᱵᱷᱟᱜᱮ ᱴᱷᱤᱠ ᱵᱟᱵᱚᱱ ᱵᱟᱲᱟᱭᱟ᱾ ᱢᱤᱫᱴᱟᱝ ᱱᱚᱝᱠᱟᱱᱟᱜ ᱦᱤᱱᱫᱩ ᱫᱤᱠᱩ ᱵᱟᱢ ᱧᱮᱞ ᱠᱚᱣᱟ ᱡᱟᱦᱟᱸᱭ ᱚᱲᱟᱜ ᱨᱮ ᱜᱤᱛᱟ ᱵᱟᱹᱱᱩᱜᱼᱟ, ᱨᱟᱢᱟᱭᱚᱱ ᱵᱟᱹᱱᱩᱜᱼᱟ, ᱢᱤᱫᱴᱟᱝ ᱦᱚᱲ ᱵᱟᱹᱱᱩᱜ ᱠᱚᱣᱟ᱾ ᱢᱤᱫᱴᱟᱝ ᱱᱚᱝᱠᱟ ᱛᱩᱲᱩᱠ ᱵᱟᱹᱱᱩᱜ ᱠᱚᱣᱟ ᱡᱟᱦᱟᱸ ᱚᱲᱟᱜ ᱨᱮ ᱠᱳᱨᱟᱱ ᱵᱟᱹᱱᱩᱜᱼᱟ᱾ ᱟᱵᱟᱨ ᱢᱤᱫᱴᱟᱝ ᱤᱥᱟᱹᱭ ᱦᱚᱲ ᱡᱟᱦᱟᱸ ᱟᱵᱚ ᱦᱚᱲ ᱠᱚᱠᱚ ᱤᱥᱟᱹᱭ ᱟᱠᱟᱫ ᱠᱚᱣᱟ, ᱵᱮᱥᱤ ᱠᱟᱛᱮ ᱟᱵᱚ ᱱᱩᱠᱩ ᱟᱹᱫᱤᱵᱟᱹᱥᱤ ᱜᱮ ᱵᱮᱥᱤ ᱠᱚ ᱤᱥᱟᱹᱭ ᱟᱠᱟᱫ ᱠᱚᱣᱟ, ᱱᱩᱠᱩ ᱴᱷᱮᱱ ᱢᱤᱫᱴᱟᱝ ᱦᱚᱲ ᱵᱟᱢ ᱧᱟᱢᱟ ᱡᱟᱦᱟᱸ ᱚᱲᱟᱜ ᱨᱮ ᱵᱟᱭᱵᱮᱞ ᱵᱟᱹᱱᱩᱜᱼᱟ᱾ ᱢᱮᱱᱠᱷᱟᱱ ᱟᱵᱚ ᱦᱚᱲ ᱦᱚᱯᱚᱱᱟᱜ ᱚᱲᱟᱜ ᱨᱮ ᱡᱚᱢᱥᱤᱢ ᱵᱤᱱᱛᱤ ᱯᱟᱸᱡᱟᱭ ᱢᱮ, ᱵᱟᱹᱱᱩᱜᱼᱟ᱾ ᱛᱟᱦᱚᱞᱮ ᱠᱷᱟᱱ ᱟᱵᱚ ᱟᱹᱰᱤ ᱦᱚᱲ ᱠᱚ ᱚᱞ ᱟᱠᱟᱫ ᱛᱟᱵᱚᱱᱟ᱾ ᱟᱵᱚ ᱞᱤᱴᱟᱹ ᱜᱚᱰᱮᱛ ᱧᱩᱛᱩᱢ ᱛᱮ ᱟᱵᱚ ᱱᱩᱭ ᱥᱟᱹᱫᱷᱩ ᱨᱟᱢᱪᱟᱸᱫᱽ ᱢᱩᱨᱢᱩᱭ ᱚᱞ ᱟᱠᱟᱫᱟ, ᱢᱚᱦᱟᱠᱚᱵᱤ᱾ ᱟᱵᱚ ᱢᱚᱝᱜᱚᱞ ᱥᱚᱨᱮᱱ ᱛᱩᱨᱛᱩᱞᱩᱢᱮ ᱚᱞ ᱟᱠᱟᱫᱟ, ᱟᱵᱚ ᱵᱩᱫᱷᱚᱱ ᱠᱤᱥᱠᱩᱭ ᱚᱞ ᱟᱠᱟᱫᱟ, ᱟᱨ ᱤᱧ ᱦᱚᱸ ᱛᱟᱭᱚᱢ ᱫᱟᱨᱟᱢ ᱨᱤᱧ ᱚᱞ ᱟᱠᱟᱫᱟ᱾ ᱱᱚᱣᱟ ᱨᱮᱱᱟᱜ ᱟᱹᱰᱤ ᱨᱚᱠᱚᱢ ᱱᱟᱜᱟᱢ ᱤᱧ ᱚᱞ ᱟᱠᱟᱫᱟ, ᱪᱮᱥᱴᱟ ᱟᱠᱟᱫᱟᱹᱧ᱾ ᱤᱱᱟᱹ ᱟᱵᱚ ᱴᱷᱮᱱ ᱱᱚᱣᱟ ᱵᱟᱹᱱᱩᱜᱼᱟ᱾ ᱛᱟᱦᱞᱮ ᱟᱵᱚ ᱛᱚ ᱱᱚᱝᱠᱟ ᱠᱚ ᱵᱷᱟᱹᱭᱞᱩ ᱵᱚᱱ ᱜᱮᱭᱟ ᱛᱚ ᱵᱚᱴᱮ᱾ ᱚᱱᱟ ᱞᱮᱠᱟᱛᱮ ᱟᱵᱚ ᱦᱚᱸ ᱚᱲᱟᱜ ᱵᱚᱱ ᱠᱮᱴᱮᱡᱟ᱾ ᱟᱵᱚ ᱯᱨᱚᱛᱤᱵᱟᱫ ᱥᱚᱸᱜᱮ ᱥᱚᱸᱜᱮ ᱛᱮ ᱟᱵᱚ ᱦᱚᱲ ᱡᱟᱛᱮ ᱠᱚ ᱛᱟᱦᱮᱱ, ᱟᱠᱚᱣᱟᱜ ᱫᱷᱚᱨᱚᱢ ᱨᱮᱠᱚ ᱛᱟᱦᱮᱱ, ᱥᱮ ᱟᱵᱚᱣᱟᱜ ᱥᱟᱱᱛᱟᱲ ᱡᱟᱹᱛᱤᱭᱟᱜ ᱫᱷᱚᱨᱚᱢ ᱨᱮᱠᱚ ᱛᱟᱦᱮᱱ, ᱡᱟᱛᱮ ᱦᱤᱱᱫᱩ ᱫᱷᱚᱨᱚᱢ ᱨᱮ ᱵᱟᱠᱚ ᱥᱮᱱᱚᱜ, ᱚᱱᱟ ᱞᱟᱹᱜᱤᱫ ᱫᱚ ᱟᱵᱚᱣᱟᱜ ᱠᱟᱹᱢᱤ ᱦᱚᱨᱟ ᱦᱚᱸ ᱟᱵᱚᱣᱟᱜ ᱢᱮᱱᱟᱜ ᱛᱟᱵᱚᱱᱟ᱾ ᱟᱫᱚ ᱱᱚᱜᱼᱚ ᱱᱟ ᱠᱟᱛᱷᱟᱧ ᱞᱟᱹᱭᱫᱟ, ᱱᱚᱜᱼᱚᱭ ᱛᱟᱵᱚᱱ ᱠᱟᱛᱷᱟ᱾ ᱜᱚᱢᱠᱮ, ᱚᱠᱟ ᱚᱠᱟ ᱥᱠᱨᱤᱯᱴ ᱛᱮ ᱱᱚᱣᱟ ᱡᱚᱢᱥᱤᱢ ᱵᱤᱱᱛᱤᱢ ᱚᱞ ᱟᱠᱟᱫ ᱛᱟᱵᱚᱱᱟ, ᱠᱟᱹᱴᱤᱡ ᱮᱢ ᱞᱟᱹᱭ ᱞᱮᱠᱷᱟᱡ ᱫᱚ? ᱵᱟᱝᱞᱟ ᱛᱮᱢᱟᱢ ᱚᱞ ᱟᱠᱟᱫ ᱜᱮᱭᱟ, ᱟᱨ ᱚᱠᱟ ᱚᱠᱟ ᱥᱠᱨᱤᱯᱴ ᱛᱮᱢ ᱚᱞ ᱟᱠᱟᱫᱟ? ᱦᱮᱸ, ᱵᱟᱝᱞᱟ ᱥᱠᱨᱤᱯᱴ ᱛᱤᱧ ᱚᱞ ᱟᱠᱟᱫᱟ, ᱟᱨ ᱟᱵᱚᱣᱟᱜ ᱱᱤᱡᱚᱥᱥᱚ ᱥᱠᱨᱤᱯᱴ ᱚᱞᱪᱤᱠᱤ ᱛᱤᱧ ᱚᱞ ᱟᱠᱟᱫᱟ, ᱦᱤᱱᱫᱤ ᱛᱤᱧ ᱚᱞ ᱟᱠᱟᱫᱟ᱾ ᱤᱧ ᱚᱱᱟ ᱡᱚᱢᱥᱤᱢ ᱵᱤᱱᱛᱤ ᱨᱮᱱᱟᱜ ᱥᱟᱨ ᱠᱟᱛᱷᱟ, ᱚᱱᱟ ᱡᱟᱦᱟᱸ ᱥᱟᱨᱟᱝᱥᱚᱧ ᱚᱞ ᱟᱠᱟᱫᱟ, ᱴᱷᱟᱹᱠᱩᱨ ᱜᱮ ᱥᱟᱹᱨᱤ ᱥᱟᱨᱡᱚᱢ, ᱱᱚᱣᱟ ᱵᱟᱝᱞᱟ ᱪᱤᱠᱤᱛᱮ, ᱚᱞᱪᱤᱠᱤ ᱛᱮᱦᱚᱸ ᱢᱮᱱᱟᱜᱼᱟ᱾ ᱱᱚᱣᱟ ᱨᱮᱱᱟᱜ ᱦᱤᱱᱫᱤ ᱪᱤᱠᱤ ᱛᱤᱧ ᱚᱞ ᱟᱠᱟᱫᱟ᱾ ᱱᱚᱣᱟ ᱫᱚ ᱡᱤᱥᱴ ᱠᱟᱱᱟ, ᱱᱚᱣᱟ ᱨᱮᱱᱟᱜ ᱟᱵᱚ ᱥᱟᱨᱢᱚᱨᱢᱚ ᱠᱟᱱᱟ, ᱡᱚᱢᱥᱤᱢ ᱵᱤᱱᱛᱤ ᱨᱮᱱᱟᱜ ᱢᱩᱞ ᱠᱟᱛᱷᱟ ᱨᱮᱱᱟᱜ ᱪᱮᱫ ᱠᱟᱱᱟ᱾ ᱟᱨᱦᱚᱸ ᱤᱧ ᱫᱚ ᱱᱚᱣᱟ ᱫᱚ ᱤᱝᱞᱤᱥ ᱛᱤᱧ ᱚᱞ ᱠᱟᱫᱟ, ᱤᱝᱞᱤᱥ ᱞᱮᱝᱜᱩᱭᱮᱡᱽ ᱨᱮ, ᱥᱟᱹᱨᱤ ᱫᱷᱚᱨᱚᱢ ᱥᱠᱨᱤᱯᱪᱟᱨ ᱚᱯᱷ ᱥᱟᱱᱛᱟᱞ ᱨᱮᱥ, ᱫᱟ ᱡᱚᱢᱥᱤᱢ ᱵᱤᱱᱛᱤ᱾ ᱟᱨᱦᱚᱸ ᱵᱟᱝᱞᱟ ᱯᱟᱹᱨᱥᱤ ᱛᱮ ᱵᱟᱝᱞᱟ ᱪᱤᱠᱤ ᱛᱤᱧ ᱚᱞ ᱠᱟᱫᱟ, ᱡᱮ ᱥᱟᱱᱛᱟᱞ ᱡᱟᱹᱛᱤ ᱥᱟᱹᱨᱤ ᱫᱷᱚᱨᱚᱢ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ, ᱚᱱᱟ ᱧᱩᱛᱩᱢ ᱛᱮ᱾ ᱟᱨᱦᱚᱸ ᱱᱚᱣᱟ ᱟᱵᱚ ᱥᱟᱱᱛᱟᱲᱤ ᱪᱤᱠᱤᱛᱮ, ᱚᱞ ᱪᱤᱠᱤᱛᱮ ᱚᱱᱟ ᱡᱟᱦᱟᱸ ᱡᱚᱢᱥᱤᱢ ᱵᱤᱱᱛᱤ ᱢᱩᱞ ᱫᱷᱚᱨᱢᱚ ᱜᱨᱚᱱᱛᱷᱚ ᱠᱟᱱᱟ, ᱡᱟᱦᱟᱸ ᱫᱚ ᱠᱟᱵᱽᱵᱚ ᱟᱠᱟᱨᱤᱧ ᱚᱞ ᱠᱟᱫᱟ, ᱚᱱᱚᱬᱦᱮ ᱛᱮᱜᱮᱧ ᱜᱟᱵᱟᱱ ᱠᱟᱫᱟ᱾ ᱱᱚᱣᱟ ᱨᱮᱱᱟᱜ 910ᱴᱤ ᱢᱤᱫᱴᱟᱝ ᱤᱭᱟᱹ ᱢᱮᱱᱟᱜᱼᱟ, ᱥᱞᱳᱠ ᱢᱮᱱᱟᱜᱼᱟ᱾ ᱱᱤᱝᱠᱟᱹᱱᱟᱜ ᱚᱱᱟ ᱨᱮᱦᱚᱸ ᱵᱟᱝᱞᱟ ᱪᱤᱠᱤ ᱛᱤᱧ ᱚᱞ ᱠᱟᱫᱟ, ᱟᱨᱦᱚᱸ ᱟᱵᱚ ᱚᱞ ᱪᱤᱠᱤ ᱛᱤᱧ ᱚᱞ ᱠᱟᱫᱟ᱾ ᱟᱫᱚ ᱱᱚᱝᱠᱟ ᱞᱮᱠᱟᱛᱮ ᱟᱨᱦᱚᱸ ᱫᱷᱚᱨᱚᱢ ᱨᱮᱱᱟᱜ ᱯᱩᱛᱷᱤ, ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱠᱷᱮᱲᱤᱧ ᱚᱞ ᱠᱟᱫᱟ᱾ ᱟᱨ ᱥᱟᱹᱨᱤ ᱫᱷᱚᱨᱚᱢ ᱥᱮᱨᱣᱟ ᱪᱷᱟᱹᱴᱭᱟᱹᱨ ᱟᱨ ᱥᱟᱹᱜᱩᱱ ᱵᱟᱯᱞᱟᱧ ᱚᱞ ᱠᱟᱫᱟ᱾ ᱟᱨ ᱥᱟᱹᱨᱤ ᱫᱷᱚᱨᱚᱢ ᱨᱮ ᱜᱚᱡ ᱜᱩᱨ ᱛᱮᱞ ᱱᱟᱦᱟᱱ ᱵᱷᱟᱸᱰᱟᱱ ᱱᱚᱣᱟᱧ ᱚᱞ ᱠᱟᱫᱟ᱾ ᱥᱟᱹᱨᱤ ᱫᱷᱚᱨᱚᱢ ᱥᱠᱨᱤᱯᱪᱟᱨ, ᱚᱱᱟ ᱢᱟᱧ, ᱥᱟᱹᱨᱤ ᱫᱷᱚᱨᱚᱢ The Religious Philosophy of Santhal English ᱛᱤᱧ ᱚᱞ ᱠᱟᱫᱟ᱾ ᱟᱨ ᱥᱟᱹᱨᱤ ᱫᱷᱚᱨᱚᱢ ᱥᱚᱢᱟᱡᱽ ᱫᱚᱨᱥᱚᱱᱤᱧ ᱚᱞ ᱠᱟᱫᱟ, ᱚᱱᱟ ᱯᱚᱠᱮᱴ ᱵᱳᱭ ᱠᱟᱱᱟ᱾ ᱥᱟᱹᱨᱤ ᱫᱷᱚᱨᱚᱢ ᱫᱟᱸᱥᱟᱭ ᱫᱚᱨᱥᱚᱱᱤᱧ ᱚᱞ ᱠᱟᱫᱟ᱾ ᱚᱱᱟ ᱞᱮᱠᱟᱛᱮ ᱡᱮᱱᱟᱨᱮᱞ ᱮᱰᱩᱠᱮᱥᱚᱱ ᱪᱷᱟᱲᱟ ᱤᱧ ᱦᱚᱸ ᱛᱤᱱᱟᱹᱜ ᱜᱟᱱ ᱥᱚᱢᱟᱡᱽ ᱨᱮ ᱮᱢ ᱞᱟᱹᱜᱤᱫ ᱫᱚ ᱱᱚᱣᱟ ᱠᱟᱛᱷᱟ ᱤᱧ ᱱᱚᱝᱠᱟᱧ ᱟᱹᱲᱛᱤ ᱠᱟᱫᱟ᱾ ᱢᱮᱱᱠᱷᱟᱱ ᱟᱵᱚ ᱟᱛᱷᱟᱢ ᱦᱚᱲ ᱜᱮ ᱱᱚᱣᱟ ᱠᱟᱛᱷᱟ ᱠᱚ ᱱᱤᱛᱚᱜ ᱠᱚ ᱵᱩᱡᱮᱫ ᱛᱟᱵᱚᱱᱟ, ᱥᱟᱹᱨᱤ ᱫᱷᱚᱨᱚᱢ ᱟᱱᱫᱳᱞᱚᱱ ᱛᱮᱦᱮᱧ ᱜᱨᱟᱥᱨᱩᱴ ᱠᱚ ᱨᱟᱠᱟᱵ ᱠᱟᱱᱟ᱾ ᱟᱨ ᱤᱧ ᱜᱮ ᱱᱚᱣᱟ ᱜᱮ ᱡᱚᱛᱚ ᱠᱷᱚᱱᱟᱜ ᱤᱧᱟᱹᱜ ᱫᱚ ᱯᱚᱵᱤᱛᱨᱚ ᱨᱮᱱᱟᱜ ᱠᱟᱹᱢᱤᱧ ᱢᱚᱱᱮᱭᱟ᱾ ᱤᱧ ᱪᱟᱹᱠᱨᱤ ᱠᱟᱹᱫᱟᱹᱧ, ᱨᱟᱡᱽᱡᱚ ᱥᱚᱨᱠᱟᱨ ᱨᱮ ᱚᱯᱷᱤᱥᱟᱨ ᱯᱚᱫ ᱨᱤᱧ ᱛᱟᱦᱮᱸ ᱠᱟᱱᱟ᱾ ᱤᱧ ᱡᱟ ᱜᱨᱮᱪᱩᱭᱤᱴᱤᱧ ᱧᱟᱢ ᱠᱟᱫᱟ, ᱤᱧ ᱡᱟ ᱯᱮᱱᱥᱚᱱᱤᱧ ᱧᱟᱢ ᱠᱟᱫᱟ, ᱯᱨᱚᱵᱷᱤᱰᱮᱱᱴ ᱯᱷᱟᱱᱰ ᱤᱧ ᱧᱟᱢ ᱠᱟᱫᱟ, ᱤᱧ ᱫᱚ ᱥᱚᱢᱟᱡᱽ ᱨᱮᱜᱮᱧ ᱰᱟᱞᱟᱣ ᱠᱟᱫᱟ᱾ ᱤᱧ ᱪᱮᱥᱴᱟᱭᱮᱫᱟᱹᱧ ᱡᱟᱛᱮ ᱠᱚᱨᱮ ᱤᱧᱟᱹᱜ ᱯᱷᱤᱰᱵᱮᱠ ᱥᱳᱥᱟᱭᱴᱤ ᱨᱤᱧ ᱮᱢ ᱫᱟᱲᱮᱭᱟᱜ᱾ ᱛᱚ ᱛᱚ ᱱᱚᱣᱟ ᱞᱮᱠᱟᱛᱮ ᱱᱚᱣᱟ ᱪᱮᱥᱴᱟ ᱠᱟᱜ ᱛᱟᱵᱚᱱᱟᱹᱧ, ᱟᱨ ᱛᱤᱱᱟᱹᱜ ᱜᱟᱱ ᱥᱚᱢᱟᱡᱽ ᱮ ᱦᱟᱛᱟᱣ ᱫᱟᱲᱮᱭᱟᱫᱟ, ᱤᱧᱟᱹᱜ ᱚᱱᱛᱚᱨ ᱛᱮᱫᱚ ᱡᱚᱛᱚᱴᱩᱠᱩ ᱤᱧᱟᱹᱜ ᱵᱮᱵᱚᱥᱛᱷᱟ ᱢᱮᱱᱟᱜ ᱮᱢ ᱮᱫᱟ᱾ ᱤᱧ ᱥᱟᱹᱨᱤ ᱫᱷᱚᱨᱚᱢ ᱵᱟᱹᱭᱥᱤ ᱧᱩᱛᱩᱢᱟᱱ ᱫᱷᱚᱨᱚᱢ ᱥᱚᱝᱜᱚᱴᱷᱚᱱ ᱩᱰᱩᱠ ᱠᱟᱛᱮ ᱤᱧ ᱡᱟᱦᱮᱨᱤᱧ ᱵᱮᱨᱮᱫ ᱫᱟ, ᱡᱟᱦᱮᱨ ᱨᱮᱱᱟᱜ ᱪᱮᱫ ᱠᱟᱹᱢᱤ ᱠᱟᱱᱟ, ᱚᱱᱟ ᱥᱮᱨᱮᱧ ᱠᱚᱨᱮᱱᱟᱜ ᱪᱮᱫ ᱢᱟᱦᱟᱛᱛᱚ ᱠᱟᱱᱟ᱾ ᱤᱧ ᱫᱩᱨᱜᱟᱯᱩᱨ ᱨᱮ ᱵᱤᱡᱚᱱ ᱨᱮ ᱤᱧ ᱡᱟᱦᱮᱨᱤᱧ ᱥᱟᱹᱨᱤᱧ ᱵᱮᱨᱮᱫ ᱠᱟᱫᱟ, ᱚᱸᱰᱮ 10 ᱵᱚᱪᱷᱚᱨ ᱤᱧ ᱫᱚ ᱮᱢᱱᱤᱧ ᱦᱮᱡ ᱥᱮᱱ ᱠᱟᱱᱟ, ᱯᱷᱨᱤ ᱛᱤᱧ ᱦᱮᱡ ᱥᱮᱱ ᱠᱟᱱᱟ᱾ ᱤᱧᱟᱹᱜ ᱯᱚᱭᱥᱟ ᱨᱮᱱᱟᱜ ᱴᱟᱠᱟ ᱠᱷᱚᱨᱚᱪ ᱠᱟᱛᱮ ᱱᱩᱠᱩ ᱠᱤᱪᱷᱩ ᱜᱟᱹᱰᱤ ᱵᱷᱟᱲᱟ ᱠᱚ ᱟᱞᱮ ᱴᱤᱢ ᱠᱚ ᱮᱢ ᱠᱟᱫ ᱞᱮᱭᱟ, ᱟᱨ ᱟᱞᱮ 70-80 ᱡᱚᱱ ᱦᱚᱲ ᱞᱮ ᱦᱮᱡ ᱥᱮᱱᱚᱜᱼᱟ᱾ ᱟᱨ 42ᱴᱤ ᱜᱟᱱ ᱞᱮᱠᱟ ᱡᱟᱦᱮᱨᱤᱧ ᱵᱮᱨᱮᱫ ᱠᱟᱫᱟ, ᱱᱚᱜᱼᱚ ᱱᱟ ᱠᱟᱹᱢᱤ ᱨᱤᱧ ᱪᱮᱥᱴᱟᱭᱮᱫᱟ᱾ ᱟᱫᱚ ᱚᱱᱠᱟ ᱞᱮᱠᱟᱱᱟᱜ ᱠᱟᱹᱢᱤ ᱨᱮ ᱤᱧ ᱟᱨᱚ ᱥᱟᱱᱟᱢ ᱦᱚᱲ ᱴᱷᱮᱱ ᱱᱮᱦᱚᱨᱤᱧ ᱫᱚᱦᱚᱭᱟ, ᱡᱚᱢᱥᱤᱢ ᱵᱤᱱᱛᱤ ᱟᱵᱚ ᱦᱚᱲ ᱦᱚᱯᱚᱱ ᱵᱚᱱ ᱵᱟᱲᱟᱭ ᱢᱟ, ᱟᱵᱚᱣᱟᱜ ᱪᱮᱫ ᱠᱟᱱᱟ, ᱟᱵᱚᱣᱟᱜ ᱴᱳᱴᱟᱞ ᱵᱮᱵᱚᱥᱛᱷᱟ ᱡᱚᱢᱥᱤᱢ ᱵᱤᱱᱛᱤ ᱠᱷᱚᱱ ᱦᱮᱡ ᱟᱠᱟᱱᱟ᱾ ᱛᱟᱦᱞᱮ ᱚᱱᱟ ᱞᱮᱠᱟᱛᱮ ᱱᱤᱛᱚᱜ ᱫᱚ ᱱᱚᱣᱟ ᱚᱱᱩᱵᱟᱫ ᱛᱚ ᱦᱩᱭᱩᱜ ᱫᱚᱨᱠᱟᱨ ᱜᱮ᱾ ᱟᱵᱚ ᱞᱟᱦᱟ ᱛᱟᱞᱟᱨᱮ ᱱᱚᱣᱟ ᱨᱮᱱᱟᱜ ᱢᱟᱱᱱᱚᱛᱟ, ᱱᱚᱣᱟ ᱨᱮᱱᱟᱜ ᱡᱟᱦᱟᱸ ᱵᱟণᱤ, ᱱᱚᱣᱟ ᱨᱮᱱᱟᱜ ᱢᱩᱞ ᱠᱟᱛᱷᱟ ᱟᱵᱚ ᱥᱮᱴᱮᱨ ᱫᱚᱨᱠᱟᱨᱚᱜ ᱠᱟᱱᱟ᱾ ᱡᱚᱢᱥᱤᱢ ᱵᱤᱱᱛᱤ ᱛᱮ ᱱᱚᱣᱟ ᱠᱟᱛᱷᱟ ᱟᱨ ᱠᱟᱹᱴᱤᱡ ᱤᱧ ᱞᱟᱹᱭ ᱛᱚᱨᱟᱜ ᱠᱟᱱᱟ, ᱠᱟᱛᱷᱟ ᱢᱟ ᱟᱹᱰᱤ ᱡᱤᱞᱤᱧ ᱜᱮᱭᱟ, ᱮᱱᱦᱚᱸ ᱠᱟᱹᱴᱤᱡ ᱰᱷᱮᱨ ᱧᱚᱜ ᱜᱤᱧ ᱞᱟᱹᱭᱮᱫ ᱛᱟᱵᱚᱱᱟ᱾ ᱠᱟᱛᱷᱟ ᱦᱩᱭᱩᱜ ᱠᱟᱱᱟ, ᱟᱵᱚ ᱡᱩᱫᱤ ᱥᱟᱱᱛᱟᱲ ᱡᱟᱹᱛᱤᱭᱟᱜ ᱢᱟᱹᱡᱷᱤ ᱛᱷᱟᱱ, ᱡᱟᱦᱮᱨ ᱛᱷᱟᱱ ᱨᱮᱱ ᱦᱚᱲ ᱠᱟᱱᱟ ᱵᱚᱱ, ᱢᱟᱹᱡᱷᱤ ᱛᱷᱟᱱ, ᱡᱟᱦᱮᱨ ᱛᱷᱟᱱ ᱨᱮᱱᱟᱜ ᱨᱤᱥᱳᱨᱥ ᱚᱠᱟᱨᱮ ᱢᱮᱱᱟᱜᱼᱟ, ᱚᱠᱟ ᱠᱷᱚᱱ ᱵᱚᱱ ᱧᱟᱢᱟ? ᱡᱚᱢᱥᱤᱢ ᱵᱤᱱᱛᱤ ᱨᱮᱵᱚᱱ ᱧᱟᱢᱟ᱾ ᱟᱵᱚ ᱞᱤᱴᱟᱹ ᱜᱚᱰᱮᱛ ᱜᱮ ᱟᱵᱚ ᱛᱟᱞᱟᱨᱮ ᱢᱟᱨᱟᱝ ᱵᱩᱨᱩ ᱠᱟᱱᱟᱭ᱾ ᱥᱮᱨᱢᱟ ᱯᱩᱨᱤ ᱴᱷᱟᱹᱠᱩᱨᱟᱜ ᱫᱚ ᱢᱟᱹᱡᱷᱤ ᱦᱟᱲᱟᱢᱮ ᱛᱟᱦᱮᱸ ᱠᱟᱱᱟ, ᱩᱱᱤ ᱜᱚᱰᱮᱛ ᱠᱚᱭ᱾ ᱟᱵᱚ ᱛᱟᱞᱟᱨᱮ ᱱᱩᱭ ᱜᱮ ᱢᱟᱨᱟᱝ ᱵᱩᱨᱩ ᱨᱩᱯ ᱢᱮᱱᱟᱭᱟ᱾ ᱚᱠᱟ ᱨᱮᱵᱚᱱ ᱧᱟᱢᱟ? ᱟᱵᱚ ᱡᱚᱢᱥᱤᱢ ᱵᱤᱱᱛᱤ ᱨᱮᱵᱚᱱ ᱧᱟᱢᱟ᱾ ᱢᱟᱹᱱᱢᱤ ᱵᱚᱱ ᱢᱚᱬᱮ ᱢᱟᱦᱟ ᱨᱮᱵᱚᱱ ᱪᱷᱟᱹᱴᱭᱟᱹᱨ ᱠᱚᱣᱟ, ᱱᱤᱢ ᱫᱟᱠᱟᱭᱟᱵᱚᱱ, ᱱᱤᱢ ᱫᱟᱜ ᱢᱟᱹᱲᱤᱭᱟᱵᱚᱱ, ᱪᱷᱚᱸᱪ ᱪᱷᱮᱲᱟᱣᱟᱵᱚᱱ, ᱟᱵᱚ ᱟᱨᱮ ᱪᱟᱸᱫᱳ ᱨᱮᱵᱚᱱ ᱪᱟᱪᱳ ᱪᱷᱟᱹᱴᱭᱟᱹᱨ ᱠᱚᱣᱟ, ᱫᱷᱚᱨᱚᱢ ᱵᱚᱱ ᱮᱢᱟ ᱠᱚᱣᱟ᱾ ᱟᱵᱚ ᱡᱟᱦᱮᱨ ᱛᱷᱟᱱ ᱵᱚᱱ ᱵᱚᱸᱜᱟ ᱵᱩᱨᱩᱜᱼᱟ, ᱡᱟᱦᱮᱨ ᱮᱨᱟ ᱵᱚᱱ, ᱟᱵᱚ ᱡᱟᱦᱮᱨ ᱨᱮᱱ ᱢᱟᱱᱛᱮ ᱠᱟᱱᱟᱭ, ᱩᱱᱤ ᱵᱚᱱ, ᱩᱱᱤᱭᱟᱜ ᱛᱷᱟᱱ ᱠᱟᱱᱟ᱾ ᱟᱫᱚ ᱱᱚᱣᱟ ᱚᱠᱟ ᱨᱮᱵᱚᱱ ᱧᱟᱢᱟ? ᱡᱚᱢᱥᱤᱢ ᱵᱤᱱᱛᱤ ᱧᱟᱢᱟ᱾ ᱜᱚᱡ ᱜᱩᱨ ᱨᱮ ᱟᱵᱚ ᱫᱚᱠᱠᱷᱤᱱ ᱥᱮᱫ ᱵᱚᱦᱚᱜ ᱠᱟᱛᱮ ᱵᱚᱱ ᱨᱟᱯᱟᱜ ᱠᱚᱣᱟ, ᱫᱟᱦᱚᱱ ᱠᱚᱣᱟ ᱵᱚᱱ, ᱟᱵᱚ ᱢᱚᱪᱟ ᱨᱮ ᱥᱮᱸᱜᱮᱞ ᱵᱚᱱ ᱮᱢᱟ ᱠᱚᱣᱟ, ᱡᱟᱝ ᱵᱟᱦᱟ ᱵᱚᱱ ᱦᱟᱞᱟᱝᱟ, ᱚᱠᱟ ᱨᱮᱵᱚᱱ ᱧᱟᱢᱟ? ᱡᱚᱢᱥᱤᱢ ᱵᱤᱱᱛᱤ ᱨᱮᱵᱚᱱ ᱧᱟᱢᱟ᱾ ᱛᱟᱦᱞᱮ ᱟᱵᱚ ᱴᱳᱴᱟᱞ ᱥᱳᱥᱟᱭᱴᱤ ᱨᱮᱱᱟᱜ ᱡᱟᱦᱟᱸ ᱥᱮᱨᱣᱟ ᱫᱚ ᱟᱵᱚᱣᱟᱜ ᱡᱚᱢᱥᱤᱢ ᱛᱟᱞᱟ ᱨᱮᱜᱮ ᱢᱮᱱᱟᱜᱼᱟ᱾ ᱪᱷᱟᱹᱴᱭᱟᱹᱨ ᱠᱟᱹᱢᱤ ᱯᱳᱭᱞᱳ ᱚᱠᱚᱭᱟᱜ ᱦᱩᱭ ᱞᱮᱱᱟ? ᱵᱟᱯᱞᱟ ᱚᱠᱚᱭᱟᱜ ᱯᱳᱭᱞᱳ ᱦᱩᱭ ᱞᱮᱱᱟ? ᱜᱚᱡ ᱜᱩᱨ ᱯᱳᱭᱞᱳ ᱚᱠᱚᱭᱟᱜ ᱦᱩᱭ ᱞᱮᱱᱟ? ᱡᱟᱦᱟᱸᱛᱮ ᱱᱚᱣᱟ ᱥᱮᱱᱚᱜ ᱠᱟᱱᱟ᱾ ᱛᱟᱦᱞᱮ ᱱᱚᱜᱼᱚ ᱱᱚᱣᱟ ᱨᱮᱱᱟᱜ ᱠᱟᱛᱷᱟ ᱛᱮᱦᱮᱧ ᱟᱯᱟᱞᱮᱫ ᱛᱮ ᱟᱵᱚ ᱦᱚᱲ ᱴᱷᱮᱱ ᱢᱤᱫᱴᱟᱝ ᱵᱤᱥᱛᱨᱤᱛᱤ, ᱢᱟᱱᱮ ᱩᱭᱦᱟᱹᱨ ᱨᱮ ᱛᱚᱯᱟᱜ ᱮᱱᱟ᱾ ᱡᱚᱢᱥᱤᱢ ᱵᱤᱱᱛᱤ ᱨᱮᱱᱟᱜ ᱠᱟᱹᱢᱤ ᱦᱚᱨᱟ ᱛᱮᱦᱮᱧ ᱜᱩᱨᱩ ᱠᱚᱠᱚ ᱢᱟᱹᱱ ᱵᱟᱠᱚ ᱧᱟᱢ ᱞᱮᱫᱟ, ᱟᱫ ᱱᱟᱠᱚ᱾ ᱠᱟᱨᱟᱢ ᱵᱤᱱᱛᱤ ᱨᱮᱱ ᱦᱩᱭᱩᱜ ᱠᱟᱱ ᱨᱮᱦᱚᱸ ᱜᱩᱨᱩ ᱠᱚᱣᱟᱜ ᱢᱟᱹᱱ ᱵᱟᱝ ᱠᱷᱟᱹᱛᱤᱨ ᱛᱮ ᱱᱚᱣᱟ ᱦᱚᱸ ᱛᱷᱩᱠᱩᱢ ᱮᱱᱟ᱾ ᱱᱚᱣᱟ ᱛᱟᱞᱟᱛᱮ ᱡᱟᱹᱛᱤ ᱵᱚᱱ ᱵᱟᱧᱪᱟᱜᱼᱟ, ᱱᱚᱣᱟ ᱠᱟᱛᱷᱟ ᱠᱚ ᱤᱧ ᱟᱨ ᱥᱚᱢᱟᱡᱽ ᱛᱟᱞᱟᱧ ᱞᱟᱹᱭ ᱛᱚᱨᱟᱜ ᱛᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱰᱤ ᱫᱟᱢᱟᱱ ᱠᱟᱛᱷᱟ ᱠᱚ᱾ ᱟᱨ ᱟᱵᱚ ᱵᱩᱡᱽ ᱫᱟᱲᱮᱭᱟᱜ ᱠᱟᱱ ᱜᱮᱭᱟ ᱵᱚᱱ, ᱡᱟᱦᱟᱸᱭ ᱱᱚᱣᱟ ᱵᱷᱤᱰᱤᱭᱳ ᱦᱟᱸᱜ ᱵᱚᱱ ᱧᱮᱞ ᱮᱫᱟ, ᱵᱮᱥᱤ ᱠᱟᱭᱛᱮ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱞᱟᱹᱭ ᱛᱟᱵᱚᱱ ᱯᱮ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱱᱚᱜᱼᱚᱭ ᱡᱮ ᱨᱟᱢᱟᱭᱚᱱ ᱟᱵᱚ ᱠᱚ ᱴᱨᱟᱱᱥᱞᱮᱴ ᱟᱵᱚᱱ ᱠᱟᱱᱟ, ᱜᱩᱨᱩ ᱵᱟᱵᱟᱭ ᱞᱟᱹᱭ ᱠᱮᱫ ᱜᱮᱭᱟ, ᱟᱵᱚᱣᱟᱜ ᱥᱟᱱᱟᱢ ᱨᱚᱠᱚᱢᱟᱜ ᱢᱮᱱᱟᱜᱼᱟ, ᱟᱵᱚ ᱟᱹᱰᱤ ᱵᱚᱱ ᱵᱩᱥᱟᱹᱲ ᱜᱮᱭᱟ, ᱟᱹᱰᱤ ᱵᱚᱱ ᱠᱤᱥᱟᱹᱲ ᱜᱮᱭᱟ᱾ ᱚᱞ ᱟᱠᱟᱫᱟᱭ ᱡᱚᱢᱥᱤᱢ ᱵᱤᱱᱛᱤ, ᱟᱵᱚᱣᱟᱜ ᱚᱲᱮ ᱚᱲᱯᱟᱛ ᱚᱞ ᱢᱮᱱᱟᱜᱼᱟ, ᱡᱚᱱᱚᱢ ᱠᱷᱚᱱᱟᱜ ᱜᱩᱡᱩᱜ ᱫᱷᱟᱹᱨᱤᱡ ᱨᱮᱱᱟᱜ ᱡᱟᱦᱟᱱᱟᱜ ᱟᱵᱚᱣᱟᱜ ᱠᱨᱤᱭᱟᱹ ᱠᱚᱨᱚᱢ ᱠᱚ, ᱱᱚᱣᱟ ᱠᱚ ᱚᱞ ᱢᱮᱱᱟᱜᱼᱟ᱾ ᱟᱵᱚ ᱚᱠᱟ ᱛᱮᱦᱚᱸ ᱵᱟᱵᱚᱱ ᱠᱷᱟᱴᱚᱣᱟ᱾ ᱟᱨᱦᱚᱸ ᱠᱚ ᱞᱟᱫᱮᱭᱟᱵᱚᱱ ᱠᱟᱱᱟ ᱨᱟᱢᱟᱭᱚᱱ᱾ ᱱᱚᱣᱟ ᱫᱚ ᱦᱤᱱᱫᱩᱛᱛᱚᱠᱚᱨᱚᱱ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱥᱮ ᱚᱠᱟ ᱥᱮᱫ ᱠᱚ ᱢᱚᱦᱰᱟᱭᱮᱫ ᱵᱚᱱᱟ, ᱱᱚᱣᱟ ᱠᱚ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱜᱩᱨᱩ ᱵᱟᱵᱟ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱢᱟ ᱮᱱᱠᱷᱟᱱ ᱛᱮᱦᱮᱧ ᱞᱮᱠᱟ ᱫᱚ ᱱᱚᱣᱟ ᱜᱟᱞᱢᱟᱨᱟᱣ ᱫᱚ ᱱᱚᱰᱮ ᱜᱮᱞᱟᱝ ᱛᱷᱩᱠᱩᱢ ᱦᱟᱛᱟᱲᱟ᱾ ᱢᱟ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾